ᱢᱟᱱᱮ ᱥᱚᱨᱚᱜᱽᱯᱩᱨᱤ ᱡᱟᱦᱟᱸ ᱯᱟᱴ, ᱚᱱᱟ ᱯᱟᱴ ᱠᱚᱜᱮ ᱱᱚᱰᱮ ᱵᱚᱱ ᱧᱮᱞ ᱧᱟᱢ ᱮᱫᱟ, ᱦᱮᱸ ᱥᱮ? ᱛᱟᱦᱞᱮ ᱱᱚᱣᱟ ᱦᱚᱸ ᱥᱟᱹᱨᱤ ᱜᱮ ᱛᱟᱵᱚᱱᱟ᱾ ᱟᱫᱚ ᱦᱚᱸᱜᱼᱚ ᱱᱚᱣᱟ ᱪᱮᱫ ᱢᱤᱫᱴᱟᱝ ᱢᱟᱱᱮ ᱟᱹᱰᱤ ᱫᱤᱱ ᱠᱷᱚᱱ ᱠᱩᱠᱞᱤ ᱛᱤᱧ ᱵᱟᱹᱧ ᱧᱟᱢ ᱮᱫᱟ᱾ ᱡᱚᱜᱽ ᱢᱟᱹᱡᱷᱤ ᱯᱟᱨᱟᱱᱤᱠ, ᱦᱟᱸᱰᱮ ᱫᱚᱵᱚ ᱧᱟᱢᱮ ᱠᱟᱱᱟ ᱢᱟᱹᱡᱷᱤ ᱦᱟᱲᱟᱢ, ᱢᱟᱱᱮ ᱴᱷᱟᱹᱠᱩᱨ, ᱞᱤᱴᱟᱹ, ᱢᱟᱨᱟᱝ ᱵᱩᱨᱩ ᱡᱟᱦᱟᱸᱭ ᱵᱚ ᱢᱮᱛᱟᱜ, ᱱᱚᱰᱮ ᱜᱚᱰᱮᱛ ᱡᱟᱦᱟᱸᱭ ᱵᱚ, ᱟᱛᱳ ᱨᱮ ᱡᱟᱦᱟᱸᱭ ᱜᱚᱰᱮᱛ, ᱵᱟᱹᱠᱤ ᱡᱟᱦᱟᱸᱭ ᱠᱚ ᱢᱮᱱᱟᱜ ᱠᱚᱣᱟ ᱯᱮ ᱦᱚᱲ, ᱡᱚᱜᱽ ᱢᱟᱹᱡᱷᱤ ᱯᱟᱨᱟᱱᱤᱠ ᱟᱨ, ᱵᱟᱝ, ᱡᱚᱜᱽ ᱢᱟᱹᱡᱷᱤ ᱯᱟᱨᱟᱱᱤᱠ ᱟᱨ ᱱᱚᱣᱟ ᱨᱮ ᱵᱷᱩᱞ ᱠᱚᱱ ᱠᱟᱹᱴᱤᱡ ᱦᱟᱱᱛᱮ ᱱᱟᱛᱮ, ᱟᱹᱰᱤ ᱦᱚᱲ ᱟᱹᱰᱤ ᱨᱚᱠᱚᱢ ᱵᱚᱱ ᱵᱩᱡᱽ ᱮᱫᱟ ᱱᱟᱦᱟᱜ᱾ ᱦᱮᱸ᱾ ᱯᱩᱛᱷᱤ ᱯᱚᱛᱚᱵ ᱨᱮ ᱥᱮ ᱠᱤᱪᱷᱩ ᱦᱚᱲ ᱠᱩᱞᱤ ᱠᱟᱛᱮ ᱵᱟᱲᱟᱭ ᱦᱩᱭ ᱠᱟᱱᱟ᱾ ᱢᱟᱱᱮ ᱱᱟᱭᱠᱮ ᱟᱨ ᱠᱩᱰᱟᱹᱢ ᱱᱟᱭᱠᱮ ᱱᱩᱠᱤᱱ ᱫᱚ ᱦᱟᱸᱜ ᱵᱟᱫ, ᱢᱟᱱᱮ ᱥᱟᱦᱟ ᱠᱟᱠᱤᱱ ᱢᱮ᱾ ᱦᱮᱸ᱾ ᱮᱨᱯᱚᱨᱮ ᱧᱮᱞ ᱠᱚᱢ ᱢᱟᱹᱡᱷᱤ, ᱢᱟᱱᱮ ᱢᱟᱹᱡᱷᱤ ᱦᱟᱲᱟᱢ᱾ ᱮᱨᱯᱚᱨ ᱦᱤᱡᱩᱜ ᱠᱟᱱᱟᱭ ᱯᱟᱨᱟᱱᱤᱠ᱾ ᱱᱩᱜᱼᱩ ᱱᱩᱠᱤᱱᱟᱜ ᱠᱚᱢᱵᱤᱱᱮᱥᱚᱱ ᱠᱟᱱ ᱛᱟᱹᱠᱤᱱᱟ᱾ ᱡᱚᱠᱷᱚᱱ ᱢᱟᱹᱡᱷᱤ ᱵᱟᱭ ᱛᱟᱦᱮᱱᱟ, ᱩᱱ ᱥᱚᱢᱚᱭ ᱯᱟᱨᱟᱱᱤᱠ ᱮ ᱠᱟᱹᱢᱤᱭᱟ ᱢᱟᱹᱡᱷᱤᱭᱟᱜ᱾ ᱟᱪᱪᱷᱟ᱾ ᱵᱩᱡᱽ ᱠᱮᱫᱟᱢ? ᱟᱪᱪᱷᱟ᱾ ᱟᱫᱚ ᱦᱳᱭ, ᱟᱫᱚ ᱦᱚᱸᱜᱼᱚᱭ ᱢᱟᱱᱮ ᱦᱟᱸᱰᱮ ᱫᱚ ᱚᱠᱚᱭ ᱠᱟᱹᱢᱤ ᱛᱟᱦᱮᱸᱫ ᱚᱱᱟᱜᱮ? ᱟᱫᱚ ᱚᱱᱟ ᱯᱚᱨᱮ ᱞᱟᱝ ᱪᱟᱞᱟᱜᱼᱟ᱾ ᱱᱚᱣᱟ ᱞᱟᱦᱟ ᱵᱩᱡᱽ ᱞᱮ ᱛᱟᱞᱟᱝ ᱢᱮ᱾ ᱚᱱᱠᱟᱜᱮ ᱡᱚᱜᱽ ᱢᱟᱹᱡᱷᱤ ᱢᱮᱱᱟᱭᱟ, ᱡᱟᱦᱟᱸᱭ ᱫᱚ ᱢᱚᱨᱟᱞᱤᱴᱤ, ᱢᱚᱨᱟᱞ, ᱱᱳᱭᱛᱤᱠ ᱫᱤᱠ ᱨᱮᱱᱟᱜ ᱯᱟᱞᱚᱱ ᱨᱮᱱᱟᱜ ᱠᱟᱛᱷᱟ ᱢᱮᱱᱟᱜᱼᱟ ᱟᱵᱚᱣᱟᱜ ᱨᱮ᱾ ᱦᱮᱸ᱾ ᱦᱮᱸᱥᱮ? ᱦᱮᱸ᱾ ᱩᱱᱤ ᱞᱟᱛᱟᱨ ᱨᱮ ᱛᱟᱦᱮᱱ ᱠᱟᱱᱟᱭ ᱡᱚᱜᱚ ᱯᱟᱨᱟᱱᱤᱠ ᱥᱮ ᱡᱚᱜᱽ ᱯᱟᱨᱟᱱᱤᱠ ᱡᱟᱦᱟᱸᱭ ᱵᱚᱱ ᱢᱮᱛᱟᱭ ᱠᱟᱱ᱾ ᱦᱮᱸ? ᱦᱮᱸ᱾ ᱢᱟᱱᱮ ᱯᱚᱨ ᱯᱚᱨ ᱫᱚ ᱵᱟᱝ ᱦᱤᱡᱩᱜ ᱠᱟᱱᱟ, ᱢᱟᱹᱡᱷᱤ ᱡᱚᱜᱽ ᱢᱟᱹᱡᱷᱤ ᱚᱱᱠᱟ ᱫᱚ ᱵᱟᱝ, ᱯᱟᱨᱟᱱᱤᱠ ᱡᱚᱜᱽ ᱯᱟᱨᱟᱱᱤᱠ ᱚᱱᱠᱟ ᱫᱚ ᱵᱟᱝ᱾ ᱚᱱᱠᱟ ᱫᱚ ᱵᱟᱝ᱾ ᱦᱮᱸ, ᱢᱟᱹᱡᱷᱤ ᱯᱟᱨᱟᱱᱤᱠ, ᱡᱚᱜᱽ ᱢᱟᱹᱡᱷᱤ ᱡᱚᱜᱽ ᱯᱟᱨᱟᱱᱤᱠ᱾ ᱦᱮᱸ, ᱦᱮᱸ᱾ ᱦᱮᱸ, ᱛᱟᱨᱯᱚᱨᱮ ᱯᱩᱱ ᱦᱚᱲ ᱠᱚ ᱧᱟᱢ ᱮᱱᱟ, ᱥᱮ ᱟᱨ ᱢᱤᱫ ᱦᱚᱲ ᱢᱮᱱᱟᱭ ᱛᱟᱵᱚᱱᱟ ᱜᱚᱰᱮᱛ᱾ ᱱᱚᱝᱠᱟ ᱠᱟᱛᱮ ᱢᱚᱬᱮ ᱦᱚᱲ, ᱢᱚᱬᱮ ᱠᱚ᱾ ᱡᱟᱜᱮ ᱢᱚᱬᱮ ᱠᱚ ᱥᱮᱫ ᱫᱚ ᱵᱟᱞᱟᱝ ᱪᱟᱞᱟᱜ ᱠᱟᱱᱟ, ᱟᱹᱛᱩ ᱢᱚᱬᱮ ᱦᱚᱲ ᱨᱮ ᱦᱮᱡ ᱮᱱᱟ ᱵᱚᱱ, ᱟᱹᱛᱩ ᱢᱚᱬᱮ ᱦᱚᱲ ᱨᱮᱱ ᱱᱩᱜᱼᱩ ᱱᱩᱠᱩ ᱢᱚᱬᱮ ᱦᱚᱲ᱾ ᱦᱮᱸ᱾ ᱟᱪᱪᱷᱟ, ᱦᱟᱸᱰᱮ ᱧᱮᱞᱮ ᱢᱮ, ᱦᱟᱸᱰᱮ ᱫᱚ ᱴᱷᱟᱹᱠᱩᱨ ᱡᱤᱣᱤ ᱡᱟᱦᱟᱸᱭ, ᱩᱱᱤᱜᱮ ᱢᱟᱹᱡᱷᱤ ᱦᱟᱲᱟᱢ᱾ ᱟᱪᱪᱷᱟ, ᱯᱟᱨᱟᱱᱤᱠ ᱫᱚ ᱱᱟᱦᱟᱜ ᱚᱸᱰᱮ ᱫᱚ ᱵᱟᱝ ᱧᱟᱢᱚᱜ ᱠᱟᱱᱟ, ᱴᱷᱤᱠ ᱜᱮᱭᱟ, ᱵᱟᱹᱧ ᱧᱟᱢ ᱠᱟᱫᱟ ᱥᱮ ᱵᱟᱝ ᱧᱮᱞ ᱟᱠᱟᱱᱟ᱾ ᱮᱨᱯᱚᱨ ᱱᱩᱭ ᱡᱟᱦᱟᱸᱭ ᱞᱤᱴᱟᱹ, ᱩᱱᱤ ᱫᱚ ᱜᱚᱰᱮᱛ ᱦᱚᱸ ᱠᱟᱱᱟᱭ, ᱟᱨ ᱱᱳᱭᱛᱤᱠᱚᱛᱟ ᱥᱮ ᱡᱟᱦᱟᱸ ᱱᱤᱛᱤ, ᱱᱤᱛᱤ ᱡᱟᱦᱟᱸ ᱵᱚᱱ ᱱᱤᱭᱚᱢ ᱠᱟᱹᱱᱩᱱ ᱯᱨᱚᱛᱤᱥᱴᱷᱟ ᱥᱮ ᱥᱟᱵ ᱫᱚᱦᱚ ᱨᱮᱱᱟᱜ, ᱚᱱᱟ ᱨᱮᱱ ᱦᱚᱸ ᱛᱟᱦᱮᱸ ᱠᱟᱱᱟᱭ᱾ ᱢᱟᱱᱮ ᱚᱸᱰᱮ ᱫᱚ ᱡᱚᱜᱽ ᱢᱟᱹᱡᱷᱤ ᱦᱚᱸ ᱧᱟᱢ ᱮᱱᱟᱭ, ᱢᱟᱱᱮ ᱱᱤᱭᱚᱢ ᱥᱮ ᱢᱟᱱᱮ ᱠᱷᱩᱸᱴᱮ ᱠᱷᱩᱸᱴᱮ ᱡᱩᱫᱤᱢ ᱵᱮᱨ ᱠᱚᱨᱟ, ᱢᱟᱱᱮ ᱯᱟᱸᱡᱟ ᱯᱟᱸᱡᱟ ᱛᱮ ᱡᱩᱫᱤᱢ ᱯᱟᱸᱡᱟ ᱚᱰᱚᱠᱟ᱾ ᱦᱮᱸ, ᱠᱟᱨᱚᱱ ᱩᱱᱤ ᱜᱮᱛᱚᱭ ᱥᱮᱬᱟ ᱟᱠᱚ ᱠᱟᱱᱟ, ᱦᱮᱸ ᱥᱮ? ᱦᱮᱸ, ᱥᱮᱬᱟ ᱢᱟ ᱯᱚᱨᱮᱭ ᱥᱮᱬᱟ ᱟᱠᱚ ᱠᱟᱱᱟ, ᱦᱟᱸᱰᱮ ᱦᱚᱸ ᱡᱚᱢᱥᱤᱢ ᱵᱤᱱᱛᱤ ᱯᱟᱲᱦᱟᱣ ᱞᱮᱠᱟ ᱧᱟᱢᱚᱜᱼᱟ᱾ ᱪᱷᱩᱛ ᱵᱩᱠᱩᱛ ᱵᱟᱭ ᱪᱚᱞᱚᱱᱟ, ᱢᱟᱱᱮ ᱩᱱᱤ ᱫᱚ ᱱᱮᱭ ᱱᱤᱛᱤ, ᱯᱚᱵᱤᱛᱨᱚᱛᱟ, ᱯᱚᱵᱤᱛᱨᱚ ᱢᱟ ᱡᱟᱦᱮᱨ ᱵᱩᱲᱦᱤ ᱦᱚᱸ ᱯᱚᱵᱤᱛᱨᱚᱛᱟ ᱨᱮᱱ ᱤᱭᱟᱹ ᱠᱟᱱᱟᱭ᱾ ᱯᱨᱚᱛᱤᱢᱩᱨᱛᱤ, ᱡᱟᱦᱟᱸ ᱯᱚᱨᱟᱠᱟᱥᱴᱷᱟ, ᱱᱚᱝᱠᱟ ᱠᱟᱛᱷᱟ ᱵᱚᱱ ᱞᱟᱹᱭ ᱦᱚᱪᱚᱭᱮᱫᱟ᱾ ᱛᱟᱦᱞᱮ ᱯᱮᱭᱟ ᱡᱤᱱᱤᱥ ᱛᱚᱢ ᱧᱟᱢ ᱠᱮᱫᱟ ᱱᱚᱰᱮ᱾ ᱢᱟᱱᱮ ᱢᱟᱹᱡᱷᱤ ᱧᱟᱢ ᱠᱮᱫᱮᱭᱟᱞᱟᱝ, ᱮᱨᱯᱚᱨ ᱜᱚᱰᱮᱛ ᱞᱟᱝ ᱧᱟᱢ ᱠᱮᱫᱮᱭᱟ, ᱡᱚᱜᱽ ᱢᱟᱹᱡᱷᱤ ᱞᱟᱝ ᱧᱟᱢ ᱠᱮᱫᱮᱭᱟ᱾ ᱦᱮᱸ, ᱛᱟᱦᱞᱮ ᱚᱸᱰᱮ ᱫᱚ ᱵᱟᱹᱱᱩᱜ ᱠᱚ ᱨᱮᱦᱚᱸ, ᱵᱟᱹᱱᱩᱜ ᱠᱚᱣᱟ ᱢᱟᱱᱮ ᱦᱚᱭᱛᱚ ᱢᱮᱱᱟᱜ ᱠᱚᱣᱟ᱾ ᱱᱤᱛᱚᱜ ᱟᱞᱟᱝ ᱦᱚᱭᱛᱚ ᱜᱟᱭᱮ ᱡᱳᱨᱮ ᱡᱩᱠᱛᱤᱧ ᱤᱫᱤᱭᱮᱫᱟ ᱥᱮ ᱪᱮᱫ ᱞᱮᱠᱟ ᱪᱚᱝ, ᱡᱟᱜᱮ ᱞᱟᱹᱭᱫᱟᱹᱧ᱾ ᱥᱟᱵ ᱢᱮ ᱡᱚᱜᱽ ᱯᱟᱨᱟᱱᱤᱠ ᱵᱟᱹᱱᱩᱜ ᱮᱭᱟ, ᱩᱱ ᱥᱚᱢᱚᱭ ᱚᱠᱚᱭᱮ ᱪᱟᱹᱞᱩᱭᱟ? ᱦᱳᱭ, ᱢᱟᱱᱮ ᱱᱚᱣᱟ ᱫᱚ ᱛᱟᱦᱞᱮ ᱟᱵᱚ ᱞᱮᱠᱟ ᱦᱮᱸ, ᱟᱵᱚ ᱞᱮᱠᱟ ᱱᱚᱛᱮ ᱫᱚ ᱦᱟᱸᱜ ᱟᱬᱜᱚ ᱦᱤᱡᱩᱜ ᱠᱟᱱᱟ ᱦᱚᱭᱛᱚ᱾ ᱡᱩᱫᱤ ᱩᱱᱤ ᱡᱟᱦᱟᱱᱟᱜ ᱠᱟᱹᱢᱤ ᱨᱮ ᱵᱮᱥᱛᱚ ᱛᱟᱦᱮᱸᱭᱮᱱᱟᱭ ᱛᱟᱦᱞᱮ? ᱦᱳᱭ᱾ ᱩᱱᱤᱭᱟᱜ ᱵᱚᱫᱚᱞ ᱛᱮ ᱡᱚᱜᱽ ᱯᱟᱨᱟᱱᱤᱠᱮ ᱵᱟᱹᱭᱥᱟᱹᱜ ᱠᱟᱱᱟ, ᱡᱚᱜᱽ ᱢᱟᱹᱡᱷᱤ ᱵᱚᱫᱚᱞ ᱛᱮ, ᱦᱮᱸ? ᱩᱱᱤ ᱠᱟᱹᱢᱤ ᱪᱟᱹᱞᱩᱭᱮᱫᱟᱭ᱾ ᱟᱪᱪᱷᱟ, ᱦᱚᱭᱛᱚ ᱢᱟᱹᱡᱷᱤ ᱦᱚᱸ ᱚᱱᱠᱟ ᱮᱱ ᱦᱤᱞᱳᱜ ᱵᱟᱭ ᱛᱟᱦᱮᱸ ᱫᱟᱲᱮᱭᱟᱫᱟ ᱥᱮ ᱡᱟᱦᱟᱱᱟᱜ, ᱩᱱᱤ ᱵᱚᱫᱚᱞ ᱛᱮ ᱡᱚᱜᱽ ᱢᱟᱹᱡᱷᱤ, ᱢᱟᱱᱮ ᱚᱰᱚᱠᱚᱜ ᱠᱟᱱᱟ ᱠᱚ, ᱚᱰᱚᱠ ᱫᱚ ᱡᱩᱠᱛᱤ ᱡᱩᱠᱛᱤ ᱛᱮ ᱚᱰᱚᱠ ᱫᱚ ᱚᱰᱚᱠᱚᱜ ᱠᱟᱱᱟ ᱠᱚ, ᱠᱤᱱᱛᱩ ᱦᱟᱸᱰᱮ ᱫᱚ ᱦᱟᱸᱜ ᱡᱚᱜᱽ ᱯᱟᱨᱟᱱᱤᱠ ᱟᱨ ᱡᱚᱜᱽ ᱢᱟᱹᱡᱷᱤ ᱱᱩᱠᱤᱱ ᱫᱚ, ᱢᱟᱱᱮ ᱡᱚᱜᱽ ᱢᱟᱹᱡᱷᱤ ᱫᱚ ᱵᱟᱝ, ᱯᱟᱨᱟᱱᱤᱠ ᱟᱨ ᱡᱚᱜᱽ ᱯᱟᱨᱟᱱᱤᱠ ᱱᱩᱠᱤᱱᱟᱜ ᱤᱭᱟᱹ ᱯᱟᱴᱟ ᱵᱟᱝ ᱧᱟᱢᱚᱜ ᱠᱟᱱᱟ ᱥᱮ ᱯᱚᱫᱽ᱾ ᱦᱮᱸ᱾ ᱡᱟᱭᱦᱳᱠ, ᱚᱱᱟ ᱫᱚ ᱧᱮᱞ ᱦᱩᱭᱩᱜᱼᱟ, ᱠᱤᱱᱛᱩ ᱡᱩᱠᱛᱤ ᱠᱟᱛᱮ ᱫᱚ ᱚᱰᱚᱠᱚᱜᱼᱟ᱾ ᱵᱤᱱᱟᱹ ᱡᱩᱠᱛᱤ ᱛᱮ ᱱᱟᱦᱟᱜ ᱚᱱᱠᱟ ᱵᱟᱝ ᱧᱮᱞᱚᱜ ᱠᱟᱱᱟ ᱟᱨ ᱪᱮᱫ᱾ ᱟᱪᱪᱷᱟ᱾ ᱠᱤᱱᱛᱩ ᱢᱟᱱᱮ ᱟᱨᱚ ᱡᱩᱫᱤ ᱚᱰᱚᱠ ᱫᱚ ᱚᱰᱚᱠᱚᱜᱼᱟ, ᱢᱟᱱᱮ ᱮᱠᱪᱩᱭᱮᱞᱤ ᱠᱟᱹᱢᱤ ᱥᱮᱫ ᱛᱮ ᱡᱩᱫᱤᱢ ᱧᱮᱞᱟ, ᱠᱟᱹᱢᱤ, ᱦᱮᱸ, ᱦᱮᱸ, ᱠᱟᱹᱢᱤ ᱛᱚ ᱚᱱᱟ ᱠᱟᱱ ᱜᱮᱭᱟ, ᱢᱟᱹᱡᱷᱤᱭᱟᱜ ᱠᱟᱹᱢᱤ ᱟᱨ ᱯᱟᱨᱟᱱᱤᱠᱟᱜ ᱠᱟᱹᱢᱤ, ᱠᱟᱹᱢᱤ ᱛᱚ ᱢᱤᱫᱴᱤᱡ ᱜᱮ ᱠᱟᱹᱢᱤ, ᱠᱟᱹᱢᱤ ᱠᱟᱱᱟ ᱠᱤᱱ ᱵᱟᱨ ᱦᱚᱲ᱾ ᱦᱮᱸ᱾ ᱢᱟᱱᱮ ᱢᱟᱹᱡᱷᱤ ᱜᱮ ᱠᱟᱹᱢᱤᱭᱮᱫᱟᱭ, ᱢᱟᱹᱡᱷᱤ ᱵᱟᱝ ᱛᱟᱦᱮᱸ ᱨᱮ, ᱯᱟᱨᱟᱱᱤᱠ᱾ ᱦᱮᱸ, ᱦᱮᱸ᱾ ᱢᱟᱹᱡᱷᱤ ᱵᱟᱝ ᱛᱟᱦᱮᱸ ᱨᱮ ᱯᱟᱨᱟᱱᱤᱠ ᱜᱮ ᱛᱟᱦᱮᱸ ᱠᱟᱱᱟ᱾ ᱢᱟᱱᱮ ᱠᱟᱹᱢᱤ ᱫᱚ ᱢᱤᱫᱴᱟᱝ ᱜᱮ, ᱚᱱᱟᱜᱮ᱾ ᱡᱟᱦᱟᱸ ᱠᱟᱹᱢᱤᱭᱮᱫᱟᱭ ᱢᱟᱹᱡᱷᱤ, ᱚᱱᱟᱜᱮ ᱯᱟᱨᱟᱱᱤᱠ ᱦᱚᱸ ᱚᱱᱟᱜᱮᱭ ᱠᱟᱹᱢᱤᱭᱟ, ᱠᱤᱱᱛᱩ ᱱᱩᱭᱟᱜ ᱚᱱᱩᱯᱚᱥᱛᱷᱤᱛ ᱥᱮ ᱱᱩᱭᱟᱜ ᱯᱚᱫᱚᱪᱪᱩᱛᱚ ᱨᱮ ᱱᱩᱭ ᱪᱟᱱᱥ ᱮ ᱧᱟᱢ ᱮᱫᱟᱭ, ᱦᱮᱸ ᱥᱮ? ᱢᱟᱱᱮ ᱠᱟᱹᱢᱤ ᱥᱮᱫ ᱛᱮ ᱧᱮᱞ ᱞᱮᱠᱷᱟᱱ ᱫᱚ ᱚᱱᱟ ᱠᱟᱹᱢᱤ ᱫᱚ ᱢᱮᱱᱟᱜᱼᱟ᱾ ᱵᱩᱡᱽ ᱠᱮᱫᱟᱢ? ᱢᱟᱱᱮ ᱠᱟᱹᱢᱤ ᱥᱮᱱᱟᱜ ᱰᱮᱥᱴᱤᱱᱮᱥᱚᱱ ᱡᱩᱫᱤ ᱵᱚᱱ ᱧᱮᱞᱟ, ᱩᱱᱤ ᱫᱚ ᱢᱤᱫ ᱜᱮᱭᱟᱭ᱾ ᱦᱮᱸ, ᱢᱟᱱᱮ ᱠᱟᱹᱢᱤ ᱥᱮᱫ ᱛᱮ, ᱢᱟᱱᱮ ᱦᱮᱸ᱾ ᱠᱟᱹᱢᱤ ᱥᱮᱫ ᱛᱮ ᱵᱤᱪᱟᱹᱨ ᱞᱮᱠᱷᱟᱱ ᱚᱱᱟ ᱠᱚ ᱠᱟᱹᱢᱤ ᱫᱚ ᱢᱮᱱᱟᱜᱼᱟ, ᱵᱤᱫᱽᱫᱚᱢᱟᱱ, ᱡᱟᱦᱟᱸ ᱫᱚ ᱮᱠᱡᱤᱥᱴ, ᱚᱱᱟ ᱠᱚ ᱠᱟᱹᱢᱤ ᱮᱠᱡᱤᱥᱴ ᱮᱫᱟᱭ᱾ ᱦᱮᱸ᱾ ᱢᱟᱱᱮ ᱡᱚᱜᱽ ᱢᱟᱹᱡᱷᱤᱭᱟᱜ ᱡᱟᱦᱟᱸ ᱠᱟᱹᱢᱤ, ᱢᱟᱱᱮ ᱢᱟᱹᱡᱷᱤᱭᱟᱜ ᱠᱟᱹᱢᱤ ᱨᱮᱜᱮ ᱱᱩᱠᱤᱱ ᱵᱟᱨ ᱦᱚᱲ ᱠᱤᱱ ᱱᱤᱭᱳᱜᱚᱜ ᱠᱟᱱᱟ᱾ ᱦᱮᱸ ᱥᱮ ᱵᱟᱝ? ᱟᱪᱪᱷᱟ, ᱢᱟᱹᱡᱷᱤ ᱨᱮᱜᱮ ᱯᱟᱨᱟᱱᱤᱠ ᱱᱟᱦᱟᱜ ᱮ ᱦᱤᱡᱩᱜ ᱠᱟᱱᱟ, ᱡᱩᱫᱤ ᱢᱟᱱᱮ ᱡᱩᱠᱛᱤ ᱞᱮᱠᱟᱛᱮ ᱦᱚᱭᱛᱳ ᱜᱟᱭᱮᱨ ᱡᱳᱨ ᱪᱟᱞᱟᱜ ᱠᱟᱱᱟ, ᱢᱟᱱᱮ ᱜᱟᱭᱮᱨ ᱡᱳᱨ ᱡᱩᱠᱛᱤ ᱡᱟᱦᱟᱸᱭ ᱫᱚᱠᱚ ᱫᱟᱹᱵᱤ ᱫᱟᱲᱮᱭᱟᱜᱼᱟ, ᱠᱤᱱᱛᱩ ᱩᱱᱟᱹᱜ ᱫᱚ ᱜᱟᱭᱮᱨ ᱡᱳᱨ ᱵᱟᱝ ᱪᱟᱞᱟᱣ ᱞᱮᱱᱟ᱾ ᱧᱮᱞ ᱢᱮ, ᱡᱩᱫᱤ ᱠᱟᱹᱢᱤ ᱨᱮ ᱥᱟᱵ ᱟᱴᱚᱠᱚᱜ ᱠᱟᱱᱟ ᱵᱚᱱ, ᱥᱟᱵ ᱛᱤᱨᱩᱵᱚᱜ ᱠᱟᱱᱟ ᱵᱚᱱ, ᱦᱮᱸ ᱥᱮ ᱵᱟᱝ? ᱠᱟᱹᱢᱤ ᱫᱚ ᱚᱱᱟ ᱜᱮ ᱠᱟᱱᱟ ᱠᱟᱹᱢᱤ᱾ ᱟᱪᱪᱷᱟ, ᱱᱚᱰᱮ ᱡᱟᱦᱟᱸ ᱜᱚᱰᱮᱛᱟᱜ ᱠᱟᱹᱢᱤ, ᱜᱚᱰᱮᱛᱮ ᱠᱟᱹᱢᱤᱭᱮᱫ ᱛᱟᱦᱮᱱ, ᱚᱱᱟ ᱢᱟ ᱚᱰᱚᱠᱮᱱ ᱜᱮ, ᱚᱸᱰᱮ ᱯᱨᱚᱵᱞᱮᱢ ᱵᱟᱹᱱᱩᱜᱼᱟ᱾ ᱟᱪᱪᱷᱟ, ᱢᱚᱨᱟᱞᱤᱴᱤ ᱥᱮ ᱱᱳᱭᱛᱤᱠ ᱫᱤᱠ ᱨᱮᱱᱟᱜ ᱡᱟᱦᱟᱸ ᱠᱟᱹᱢᱤ, ᱱᱩᱭ ᱜᱮ ᱥᱟᱵ ᱫᱚᱦᱚᱭᱮᱫ ᱛᱟᱦᱮᱱᱮ᱾ ᱦᱮᱸ᱾ ᱛᱟᱦᱞᱮ ᱠᱟᱹᱢᱤ ᱫᱚ ᱱᱚᱰᱮ ᱵᱷᱮᱜᱟᱨ ᱮᱱᱟ, ᱯᱮᱭᱟ ᱠᱟᱹᱢᱤ᱾ ᱛᱟᱦᱞᱮ ᱯᱮᱭᱟ ᱠᱟᱹᱢᱤ, ᱚᱱᱟ ᱱᱳᱭᱛᱤᱠ ᱥᱮ ᱢᱚᱨᱟᱞᱤᱴᱤ ᱨᱮᱱᱟᱜ ᱡᱟᱦᱟᱸ ᱡᱟᱭᱜᱟ, ᱚᱸᱰᱮ ᱫᱚ ᱩᱱᱤ ᱜᱮ ᱠᱟᱹᱢᱤᱭᱮᱫ ᱛᱟᱦᱮᱱᱟ, ᱡᱟᱦᱟᱸ ᱫᱚ ᱱᱤᱛᱚᱜ ᱟᱵᱚ ᱱᱚᱰᱮ ᱫᱚᱵᱚᱱ ᱢᱮᱛᱟ ᱠᱚ ᱠᱟᱱᱟ ᱡᱚᱜᱽ ᱢᱟᱹᱡᱷᱤ ᱟᱨ ᱡᱚᱜᱽ ᱯᱟᱨᱟᱱᱤᱠ, ᱵᱟᱨ ᱦᱚᱲ ᱜᱮ, ᱠᱤᱱᱛᱩ ᱠᱟᱹᱢᱤ ᱛᱚ ᱢᱤᱫᱴᱟᱝ ᱠᱮᱴᱟᱜᱚᱨᱤ ᱨᱮᱱᱟᱜ ᱠᱟᱹᱢᱤ ᱠᱟᱱᱟ ᱥᱮ? ᱦᱮᱸ, ᱦᱮᱸ᱾ ᱛᱟᱦᱞᱮ ᱚᱰᱚᱠ ᱮᱱᱟ ᱚᱰᱚᱠ ᱫᱚ᱾ ᱦᱮᱸ, ᱢᱟᱱᱮ ᱠᱟᱹᱢᱤ ᱪᱮᱛᱟᱱ ᱨᱮᱫᱚ ᱴᱷᱤᱠ ᱜᱮᱭᱟ, ᱠᱷᱟᱹᱞᱤ ᱟᱵᱚ ᱥᱚᱝᱠᱷᱟ ᱵᱚ ᱡᱟᱹᱥᱛᱤ ᱠᱟᱫᱟ᱾ ᱥᱚᱝᱠᱷᱟ ᱡᱟᱹᱥᱛᱤ, ᱢᱟᱱᱮ ᱱᱚᱣᱟ ᱫᱚ ᱟᱨᱚ ᱛᱤᱱᱟᱹᱜ ᱜᱟᱱ ᱯᱚᱡᱤᱥᱚᱱ ᱵᱚ ᱡᱟᱹᱥᱛᱤ ᱠᱟᱫᱟ᱾ ᱠᱟᱹᱢᱤ ᱫᱚ ᱢᱤᱫ, ᱢᱟᱱᱮ ᱯᱮᱭᱟ ᱠᱟᱹᱢᱤ ᱜᱮ, ᱯᱮᱭᱟ ᱠᱟᱹᱢᱤ ᱜᱮ, ᱠᱤᱱᱛᱩ ᱟᱵᱚ ᱥᱤᱴ ᱥᱚᱝᱠᱷᱟ ᱵᱚ ᱡᱟᱹᱥᱛᱤ ᱠᱟᱫᱟ, ᱡᱟᱦᱟᱸ ᱦᱮᱸ, ᱚᱱᱟ ᱫᱚ ᱦᱟᱸᱜ ᱵᱟᱵᱚᱱ ᱫᱟᱹᱵᱤᱭᱟ᱾ ᱦᱮᱸ᱾ ᱛᱚ ᱱᱚᱣᱟ ᱜᱮ ᱧᱮᱞ ᱢᱮ, ᱟᱵᱚᱨᱮᱱ ᱟᱹᱜᱤᱞ ᱦᱟᱯᱲᱟᱢ ᱠᱚ ᱪᱮᱫ ᱩᱭᱦᱟᱹᱨ ᱛᱮ ᱥᱮ ᱱᱟᱯᱟᱭ ᱩᱭᱦᱟᱹᱨ ᱛᱮᱠᱚ ᱫᱚᱦᱚ ᱟᱠᱟᱫ ᱛᱮ, ᱥᱚᱨᱮᱥ ᱩᱭᱦᱟᱹᱨ ᱛᱮ, ᱥᱚᱨᱮᱥ ᱢᱤᱫᱴᱟᱝ ᱡᱟᱭᱜᱟ ᱠᱟᱱᱟ ᱱᱚᱣᱟ ᱢᱚᱬᱮ ᱜᱚᱴᱟᱝ ᱯᱚᱫᱽ ᱫᱚ᱾ ᱧᱮᱞᱟᱢ ᱱᱚᱣᱟ ᱠᱞᱟᱵᱽ, ᱥᱚᱝᱜᱚᱴᱷᱚᱱ, ᱡᱟᱦᱟᱸ ᱛᱤᱱᱟᱹᱜ ᱜᱮ ᱟᱢ ᱧᱮᱞ ᱢᱮ, ᱡᱚᱛᱚ ᱦᱚᱲ ᱚᱱᱠᱟ ᱠᱚ ᱛᱟᱦᱮᱱᱟ᱾ ᱥᱚᱵᱷᱟᱯᱚᱛᱤ ᱛᱟᱦᱮᱱᱟᱭ, ᱥᱚᱦᱚ ᱥᱚᱵᱷᱟᱯᱚᱛᱤ, ᱥᱮᱠᱨᱮᱴᱟᱨᱤ, ᱥᱚᱦᱚ ᱥᱮᱠᱨᱮᱴᱟᱨᱤ ᱟᱨ ᱠᱳষᱟধ্যᱠᱠᱷᱚ, ᱢᱚᱬᱮ ᱜᱚᱴᱟᱝ ᱯᱚᱫ ᱮᱢ ᱧᱟᱢᱟ ᱯᱨᱚᱛᱛᱮᱠᱴᱤ ᱤᱭᱟᱹ ᱨᱮ᱾ ᱦᱮᱸ, ᱱᱚᱣᱟ ᱠᱚᱫᱚ ᱢᱟᱱᱮ ᱯᱩᱨᱟᱹ ᱠᱚᱯᱤ ᱟᱠᱟᱫ ᱛᱟᱵᱚᱱᱟᱠᱚ ᱢᱮᱱ ᱜᱟᱱᱚᱜᱼᱟ, ᱠᱤᱱᱛᱩ ᱵᱟᱵᱚᱱ ᱢᱮᱱ ᱫᱟᱲᱮᱭᱟᱜ ᱠᱟᱱᱟ, ᱵᱟᱠᱚ ᱦᱟᱛᱟᱣ ᱵᱟᱛᱟᱣᱟ᱾ ᱦᱮᱸ, ᱠᱤᱱᱛᱩ ᱟᱵᱚᱣᱟᱜ ᱨᱚᱲ ᱜᱟᱞᱢᱟᱨᱟᱣ ᱨᱮᱫᱚ ᱦᱤᱡᱩᱜᱼᱟ ᱡᱮ ᱱᱚᱜᱼᱚ ᱱᱚᱣᱟ ᱡᱤᱱᱤᱥ ᱛᱮ ᱯᱩᱨᱟᱹ ᱢᱤᱫᱴᱤᱡ᱾ ᱛᱟᱦᱞᱮ ᱱᱚᱣᱟ ᱪᱮᱫᱟᱜ ᱠᱚ ᱫᱚᱦᱚ ᱟᱠᱟᱫᱟ ᱱᱩᱠᱩ ᱥᱚᱝᱜᱚᱴᱷᱚᱱ ᱪᱟᱞᱟᱣ ᱞᱟᱹᱜᱤᱫ ᱛᱮ? ᱢᱚᱱᱮ ᱠᱟᱫᱟ ᱠᱚ ᱱᱤᱱᱟᱹᱜ ᱦᱚᱲ, ᱟᱨ ᱚᱱᱟ ᱥᱟᱶᱛᱮ ᱵᱟᱨ ᱦᱚᱲ ᱥᱚᱫᱚᱥᱥᱚ ᱠᱚ ᱫᱚᱦᱚ ᱠᱤᱱᱟᱹ᱾ ᱦᱮᱸ, ᱢᱤᱫᱴᱤᱡ ᱥᱚᱝᱜᱚᱴᱷᱚᱱ, ᱠᱞᱟᱵᱽ, ᱡᱟᱦᱟᱸ ᱛᱤᱱᱟᱹᱜ ᱜᱮ, ᱢᱟᱱᱮ ᱪᱮᱫ ᱠᱚ ᱞᱟᱹᱭᱟ, ᱠᱞᱟᱵᱽ ᱥᱚᱝᱜᱚᱴᱷᱚᱱ ᱜᱮ, ᱥᱚᱢᱤᱛᱤ ᱡᱟᱦᱟᱸ ᱫᱚ᱾ ᱥᱚᱢᱤᱛᱤ ᱡᱟᱦᱟᱸ, ᱦᱮᱸ᱾ ᱦᱳᱭ, ᱦᱳᱭ᱾ ᱴᱨᱟᱥᱴᱤ, ᱡᱟᱦᱟᱸ ᱛᱤᱱᱟᱹᱜ ᱜᱮ ᱟᱢ ᱱᱚᱝᱠᱟ ᱥᱟᱛ ᱡᱚᱱ ᱟᱛᱮ ᱜᱚᱴᱷᱚᱱᱚᱜᱼᱟ, ᱢᱚᱬᱮ ᱦᱚᱲ ᱫᱚ ᱱᱩᱠᱩ ᱠᱚ ᱛᱟᱦᱮᱱᱟ, ᱦᱮᱸ, ᱯᱨᱮᱥᱤᱰᱮᱱᱴ, ᱵᱷᱟᱭᱤᱥ ᱯᱨᱮᱥᱤᱰᱮᱱᱴ, ᱟᱨ ᱚᱱᱛᱮ ᱦᱩᱭᱩᱜ ᱠᱟᱱᱟ ᱥᱮᱠᱨᱮᱴᱟᱨᱤ, ᱟᱫᱚ ᱱᱚᱰᱮ ᱥᱮᱠᱨᱮᱴᱟᱨᱤ᱾ ᱠᱟᱹᱡ ᱤᱧ ᱦᱮᱡ ᱞᱮᱱ ᱜᱮ, ᱦᱮᱸ ᱥᱮ? ᱡᱮᱱᱟᱨᱮᱞ ᱥᱮᱠᱨᱮᱴᱟᱨᱤ, ᱱᱚᱜᱼᱚ ᱱᱚᱝᱠᱟ᱾ ᱯᱞᱮᱴᱳ ᱡᱚᱠᱷᱚᱱ ᱥᱟᱥᱚᱱ ᱵᱮᱵᱚᱥᱛᱷᱟ ᱞᱟᱹᱭᱫᱟ, ᱢᱤᱫᱴᱟᱝ ᱡᱟᱦᱟᱸ ᱵᱮᱵᱚᱥᱛᱷᱟᱭ ᱞᱟᱹᱭᱫᱟ, ᱢᱤᱫᱴᱟᱝ ᱟᱫᱚᱨᱥᱚ ᱨᱟᱥᱴᱨᱚ ᱵᱮᱱᱟᱣ ᱞᱟᱹᱜᱤᱫ, ᱩᱱᱤ ᱚᱱᱟ ᱪᱮᱛᱟᱱ ᱨᱮ ᱯᱳᱭᱞᱳᱭ ᱫᱚᱦᱚᱭᱮᱫ ᱠᱚᱣᱟᱭ ᱫᱟᱨᱥᱚᱱᱤᱠ ᱨᱟᱡᱟ᱾ ᱛᱟᱨᱯᱚᱨᱮ ᱫᱚᱦᱚᱭᱮᱫ ᱠᱚᱣᱟᱭ ᱡᱟᱦᱟᱸᱭ ᱫᱚ ᱨᱟᱡᱚᱠᱤᱭᱚ ᱥᱚᱠᱛᱤ ᱛᱮ ᱯᱨᱟᱫᱷᱟᱱᱱᱚ ᱜᱮᱭᱟ ᱠᱚ, ᱩᱱᱠᱩ ᱫᱚ ᱥᱚᱭᱱᱤᱠ, ᱦᱮᱸ ᱥᱮ? ᱦᱮᱸ᱾ ᱛᱟᱨᱯᱚᱨᱮ ᱡᱟᱦᱟᱸᱭ ᱫᱚᱦᱚᱭᱮᱫ ᱠᱚᱣᱟᱭ, ᱩᱱᱠᱩ ᱫᱚ ᱦᱩᱭᱩᱜ ᱠᱟᱱᱟ ᱩᱛᱯᱟᱫᱚᱱ ᱥᱨᱮᱱᱤ, ᱥᱮ ᱡᱟᱦᱟᱸᱭ ᱠᱚ ᱢᱮᱛᱟ ᱠᱚ ᱠᱟᱱᱟ ᱥᱤᱨᱡᱚᱱ ᱫᱟᱠᱚ, ᱡᱮᱢᱚᱱ ᱥᱨᱚᱢᱤᱠ ᱥᱨᱮᱱᱤ, ᱰᱟᱠᱛᱟᱨ ᱠᱚ, ᱩᱱᱠᱩᱭ ᱫᱚᱦᱚᱭᱮᱫ ᱠᱚᱣᱟ, ᱦᱮᱸ ᱥᱮ ᱵᱟᱝ? ᱤᱧᱡᱤᱱᱤᱭᱟᱨ ᱠᱚ, ᱩᱱᱠᱩᱭ ᱫᱚᱦᱚᱭᱮᱫ ᱠᱚᱣᱟ᱾ ᱟᱫᱚ ᱱᱚᱜᱼᱚᱭ ᱡᱟᱦᱟᱸᱭ ᱩᱱᱤ ᱫᱚᱦᱚ ᱠᱟᱫᱟᱭ ᱡᱮ ᱡᱟᱦᱟᱸᱭ ᱴᱚᱯ ᱞᱮᱵᱮᱞ ᱨᱮᱠᱚ ᱛᱟᱦᱮᱱᱟ, ᱩᱱᱠᱩ ᱫᱚᱠᱚ ᱦᱩᱭᱩᱜ ᱠᱟᱱᱟ ᱯᱷᱤᱞᱳᱡᱚᱯᱷᱤᱠᱮᱞ ᱜᱮᱭᱟᱱ ᱛᱟᱦᱮᱱ ᱛᱟᱠᱚᱣᱟ, ᱦᱮᱸ ᱥᱮ? ᱟᱫᱚ ᱟᱵᱚᱣᱟᱜ ᱱᱚᱜᱼᱚᱭ ᱡᱟᱦᱟᱸ ᱥᱤᱥᱴᱮᱢ, ᱱᱚᱰᱮ ᱵᱚᱱ ᱧᱮᱞ ᱮᱫᱟ ᱴᱚᱯ ᱞᱮᱵᱮᱞ ᱨᱮᱫᱚ ᱢᱟᱹᱡᱷᱤ ᱠᱚᱜᱮ ᱢᱮᱱᱟᱜ ᱠᱚᱣᱟ, ᱦᱮᱸ ᱥᱮ? ᱱᱤᱛᱚᱜ ᱦᱚᱭᱛᱳ ᱠᱚ, ᱪᱮᱫ ᱤᱧ ᱞᱟᱹᱭᱟ, ᱵᱩᱞ ᱵᱷᱩᱛᱲᱟᱹᱜ ᱠᱟᱱ ᱛᱟᱵᱚᱱᱟ ᱠᱚ, ᱴᱷᱤᱠ ᱜᱮᱭᱟ᱾ ᱥᱮᱫᱟᱭ ᱡᱩᱫᱤ ᱵᱚᱱ ᱧᱮᱞᱟ, ᱥᱮ ᱥᱮᱫᱟᱭ ᱨᱮᱱᱟᱜ ᱠᱟᱛᱷᱟ ᱡᱩᱫᱤ ᱵᱚ ᱩᱭᱦᱟᱹᱨᱟ, ᱩᱱᱠᱩ ᱫᱚ ᱚᱵᱷᱤᱜᱽᱜᱚ ᱵᱮᱠᱛᱤ ᱥᱮ ᱵᱤᱪᱚᱠᱠᱷᱚᱱ ᱵᱮᱠᱛᱤ ᱠᱚ ᱫᱚᱦᱚᱭᱮᱫ ᱠᱚ ᱛᱟᱦᱮᱸ, ᱦᱮᱸ ᱥᱮ? ᱛᱟᱦᱞᱮ ᱚᱱᱟ ᱦᱤᱥᱟᱹᱵ ᱛᱮ ᱟᱵᱚ ᱫᱚ ᱧᱮᱞ ᱠᱮᱫᱟ ᱵᱚ ᱡᱮ ᱚᱱᱠᱟᱱ ᱵᱮᱠᱛᱤ ᱜᱮ ᱚᱱᱟ ᱫᱚ ᱥᱩᱯᱨᱤᱢ ᱥᱚᱢᱟᱡᱽ ᱥᱟᱶᱛᱟ ᱪᱟᱪᱞᱟᱣ ᱞᱟᱹᱜᱤᱫ ᱫᱟᱭᱤᱛᱛᱚ ᱫᱚᱠᱚ ᱮᱢᱟᱭᱟ, ᱦᱮᱸ ᱥᱮ? ᱟᱫᱚ ᱱᱚᱣᱟ ᱫᱚ ᱱᱤᱛᱚᱜ ᱦᱚᱸ ᱧᱮᱞᱚᱜ ᱠᱟᱱᱟ, ᱠᱤᱱᱛᱩ ᱠᱤᱪᱷᱩ ᱠᱤᱪᱷᱩ ᱡᱟᱭᱜᱟ ᱨᱮ ᱧᱮᱞᱚᱜ ᱠᱟᱱᱟ ᱵᱚᱝᱥᱚ ᱯᱚᱨᱚᱢᱯᱚᱨᱟ ᱢᱤᱫᱴᱟᱝ ᱵᱮᱯᱟᱨ ᱠᱚ ᱧᱮᱞ ᱮᱫᱟ᱾ ᱦᱮᱸ ᱥᱮ? ᱟᱫᱚ ᱱᱚᱜᱼᱚᱭ ᱡᱩᱫᱤ ᱞᱟᱹᱭ ᱫᱟᱭ ᱡᱮ ᱡᱟᱦᱟᱸᱭ ᱨᱟᱡᱚᱠᱤᱭᱚ ᱥᱚᱠᱛᱤ ᱯᱨᱟᱫᱷᱟᱱᱱᱚ ᱜᱮᱭᱟ ᱠᱚ, ᱩᱱᱠᱩ ᱜᱮᱠᱚ ᱫᱟᱲᱮᱭᱟᱜᱼᱟ ᱥᱟᱶᱛᱟ ᱨᱮᱱᱟᱜ ᱱᱚᱣᱟ ᱟᱭᱤᱱ ᱠᱟᱹᱱᱩᱱ ᱡᱟᱦᱟᱸᱭ ᱢᱟᱹᱡᱷᱤ ᱵᱟᱵᱟ ᱛᱟᱠᱚ ᱠᱚ ᱛᱮᱭᱟᱨ ᱟᱠᱟᱫᱟ, ᱦᱮᱸ ᱥᱮ? ᱯᱷᱤᱞᱳᱡᱚᱯᱷᱟᱨ ᱠᱚ, ᱚᱱᱟ ᱫᱚᱠᱚ ᱥᱩᱨᱚᱠᱠᱷᱟ ᱫᱟᱲᱮᱭᱟᱜᱼᱟ ᱱᱩᱠᱩ ᱥᱨᱚᱢᱤᱠ ᱥᱨᱮᱱᱤ ᱞᱟᱹᱭ ᱫᱟᱹᱧ, ᱱᱩᱠᱩ ᱨᱟᱡᱚᱠᱤᱭᱚ ᱥᱨᱮᱱᱤ ᱢᱟ ᱥᱚᱭᱱᱤᱠ᱾ ᱟᱫᱚ ᱟᱵᱚ ᱨᱮᱫᱚ ᱦᱚᱸᱜᱼᱚ ᱱᱚᱣᱟ ᱡᱟᱭᱜᱟ ᱫᱚ ᱢᱮᱱᱟᱜᱼᱟ ᱥᱮ ᱵᱟᱝ? ᱥᱮ ᱮᱴᱟᱜ ᱠᱤᱪᱷᱩ ᱢᱮᱱᱟᱜ ᱛᱟᱵᱚᱱᱟ ᱥᱮ ᱚᱠᱟ ᱞᱮᱠᱟ? ᱢᱮᱱᱟᱜᱼᱟ, ᱢᱮᱱᱟᱜᱼᱟ, ᱚᱱᱠᱟ ᱢᱮᱱᱟᱜᱼᱟ᱾ ᱢᱮᱱᱟᱜ ᱨᱮᱦᱚᱸ, ᱠᱤᱱᱛᱩ ᱩᱱᱤ ᱛᱚ ᱨᱤᱯᱟᱵᱽᱞᱤᱠ ᱥᱴᱮᱴ, ᱦᱮᱸ ᱥᱮ? ᱨᱤᱯᱟᱵᱽᱞᱤᱠ ᱢᱟᱱᱮ ᱪᱮᱫ? ᱟᱫᱚᱨᱥᱚ ᱨᱟᱥᱴᱨᱚ, ᱦᱮᱸ ᱥᱮ ᱵᱟᱝ? ᱦᱮᱸ, ᱦᱮᱸ, ᱦᱮᱸ᱾ ᱟᱫᱚᱨᱥᱚ ᱨᱟᱥᱴᱨᱚ ᱢᱟᱱᱮ ᱵᱟᱥᱛᱚᱵ ᱨᱮᱱᱟᱜ ᱨᱟᱥᱴᱨᱚ ᱠᱤ ᱞᱟᱹᱭ ᱠᱮᱫᱟᱭ? ᱵᱟᱥᱛᱚᱵ ᱫᱚ ᱞᱟᱹᱭ ᱠᱮᱫᱟ ᱠᱚ ᱛᱚ, ᱢᱟᱱᱮ ᱥᱚᱢᱟᱞᱳᱪᱚᱱᱟ ᱠᱟᱱᱟ ᱡᱮ ᱨᱟᱥᱴᱨᱚ ᱵᱟᱥᱛᱚᱵ ᱨᱮᱫᱚ ᱱᱚᱣᱟ ᱫᱚ ᱢᱟᱱᱮ ᱚᱠᱚᱞᱯᱚᱱᱤᱭᱚ, ᱡᱟᱦᱟᱸ ᱫᱚ ᱵᱟᱝ ᱛᱮᱭᱟᱨ ᱚᱠᱚᱞᱯᱚᱱᱤᱭᱚ, ᱚᱠᱚᱞᱯᱚᱱᱤᱭᱚ ᱢᱟᱱᱮ ᱵᱟᱥᱛᱚᱵ ᱫᱚ ᱵᱟᱝ ᱠᱟᱱᱟ᱾ ᱦᱮᱸ, ᱦᱮᱸ, ᱦᱮᱸ᱾ ᱴᱷᱤᱠ ᱜᱮᱭᱟ? ᱦᱮᱸ᱾ ᱢᱟᱱᱮ ᱡᱟᱦᱟᱸ ᱫᱚᱠᱚ ᱢᱮᱛᱟᱜ ᱠᱟᱱᱟ ᱤᱭᱩᱴᱳᱯᱤᱭᱟᱱ ᱥᱴᱮᱴ, ᱦᱮᱸ ᱥᱮ ᱵᱟᱝ? ᱦᱮᱸ, ᱢᱟᱱᱮ ᱠᱟᱞᱯᱚᱱᱤᱠ ᱨᱟᱡᱽᱡᱚ, ᱠᱟᱞᱯᱚᱱᱤᱠ ᱨᱟᱥᱴᱨᱚᱭ ᱠᱚᱞᱯᱚᱱᱟ ᱟᱠᱟᱫᱟ᱾ ᱡᱟᱦᱟᱸ ᱠᱚᱞᱯᱚᱱᱟ ᱨᱟᱡᱽᱡᱚ ᱨᱮᱱᱟᱜ ᱫᱚ ᱢᱤᱫᱴᱤᱡ ᱩᱫᱟᱦᱚᱨᱚᱱ ᱦᱩᱭ ᱫᱟᱲᱮᱭᱟᱜᱼᱟ, ᱢᱮᱱᱫᱚ ᱵᱟᱥᱛᱚᱵ ᱨᱟᱥᱴᱨᱚ ᱠᱚ, ᱴᱷᱤᱠ ᱜᱮᱭᱟ, ᱚᱱᱟ ᱛᱮᱫᱚ ᱵᱟᱝ, ᱠᱤᱱᱛᱩ ᱢᱩᱞ ᱠᱟᱛᱷᱟ ᱨᱮᱞᱟᱝ ᱦᱮᱡ ᱞᱮᱱᱠᱷᱟᱱ ᱚᱱᱟ ᱫᱚ ᱢᱤᱫᱴᱤᱡ ᱠᱚᱞᱯᱚᱱᱟ, ᱢᱟᱱᱮ ᱥᱤᱨᱡᱟᱹᱣ ᱠᱟᱹᱦᱱᱤ ᱞᱮᱠᱟ, ᱥᱤᱨᱡᱟᱹᱣᱟᱜ ᱢᱤᱫᱴᱤᱡ ᱨᱟᱥᱴᱨᱚ ᱠᱟᱱᱟ, ᱡᱟᱦᱟᱸ ᱫᱚ ᱠᱟᱞᱯᱚᱱᱤᱠ ᱤᱭᱟᱹ ᱥᱚᱸᱜᱮ ᱚᱱᱠᱟ ᱥᱟᱹᱜᱟᱹᱭ ᱵᱟᱹᱱᱩᱜᱼᱟ᱾ ᱦᱮᱸ ᱥᱮ? ᱳᱠᱮ, ᱛᱟᱦᱮᱸ ᱦᱚᱪᱚᱱ, ᱵᱷᱟᱹᱜᱤ ᱠᱟᱛᱷᱟ ᱠᱟᱱᱟ᱾ ᱱᱤᱛᱚᱜ ᱫᱚ ᱦᱟᱱᱠᱩᱴᱟᱜ ᱞᱟᱝ ᱧᱮᱞᱮᱫ ᱠᱚᱣᱟ, ᱱᱩᱠᱩ ᱫᱟᱨᱥᱚᱱᱤᱠ ᱨᱟᱡᱟ᱾ ᱴᱷᱤᱠ ᱜᱮᱭᱟ, ᱚᱱᱟ ᱠᱚ ᱵᱷᱟᱜᱽ ᱦᱚᱸ ᱴᱷᱤᱠ ᱜᱮ ᱛᱟᱭᱟ, ᱟᱵᱚᱣᱟᱜ ᱨᱮᱦᱚᱸ ᱚᱱᱠᱟ ᱢᱮᱱᱟᱜᱼᱟ, ᱢᱮᱱᱟᱜ ᱫᱚ᱾ ᱦᱮᱸ, ᱱᱤᱛᱚᱜ ᱫᱚ ᱪᱮᱫ ᱮᱢ ᱞᱟᱹᱭᱟ, ᱱᱚᱜᱼᱚᱭ ᱨᱟᱡᱽᱱᱤᱛᱤ ᱨᱮᱱ ᱨᱟᱡᱽᱱᱳᱭᱛᱤᱠ ᱦᱚᱲ ᱧᱮᱞ ᱠᱟᱛᱮ ᱮᱢ ᱫᱟᱹᱵᱤ ᱫᱟᱲᱮᱭᱟᱜᱼᱟ ᱡᱮ ᱨᱟᱡᱽᱱᱤᱛᱤ ᱵᱟᱝ ᱵᱷᱟᱹᱜᱤᱭᱟ, ᱠᱤᱱᱛᱩ ᱨᱟᱡᱽᱱᱤᱛᱤ ᱫᱚ ᱢᱤᱫ ᱟᱫᱚᱨᱥᱚ ᱞᱮᱠᱟᱛᱮ ᱵᱷᱟᱹᱜᱤᱭᱟ᱾ ᱦᱮᱸ, ᱮᱠᱫᱚᱢ᱾ ᱥᱚᱨᱠᱟᱨᱮ ᱪᱟᱞᱟᱣᱟ, ᱢᱟᱱᱮ ᱡᱚᱛᱚ ᱠᱤᱪᱷᱩ ᱪᱟᱞᱟᱣᱟᱭ ᱟᱨ ᱪᱮᱫ, ᱵᱷᱟᱹᱜᱤᱭᱟ᱾ ᱠᱤᱱᱛᱩ ᱨᱟᱡᱽᱱᱤᱛᱤ ᱡᱟᱭᱜᱟ ᱨᱮ ᱡᱟᱦᱟᱸᱭ ᱦᱚᱲ ᱠᱚᱠᱚ ᱨᱟᱡᱽ ᱟᱹᱨᱤ ᱨᱮᱜᱮ ᱠᱚ ᱥᱮᱞᱮᱫ ᱟᱠᱟᱱ ᱫᱚ ᱥᱮ ᱪᱟᱞᱟᱣᱮᱫ ᱫᱚᱠᱚ, ᱱᱩᱠᱩ ᱟᱠᱚ ᱵᱮᱥ ᱦᱚᱲ ᱦᱚᱸᱠᱚ ᱦᱩᱭ ᱫᱟᱲᱮᱭᱟᱜᱼᱟ, ᱵᱟᱝ ᱵᱮᱥ ᱦᱚᱲ ᱦᱚᱸᱠᱚ ᱦᱩᱭ ᱫᱟᱲᱮᱭᱟᱜᱼᱟ᱾ ᱢᱟᱱᱮ ᱵᱷᱟᱹᱜᱤ ᱴᱷᱤᱠ ᱥᱚᱨᱠᱟᱨ, ᱢᱟᱱᱮ ᱫᱤᱥᱚᱢ ᱠᱚ ᱪᱟᱞᱟᱣ ᱫᱟᱲᱮᱭᱟᱜᱼᱟ, ᱵᱟᱠᱚ ᱪᱟᱞᱟᱣ ᱫᱟᱲᱮᱭᱟᱜᱼᱟ, ᱚᱱᱟ ᱫᱚ ᱟᱞᱟᱫᱟ ᱠᱟᱛᱷᱟ ᱠᱟᱱᱟ᱾ ᱛᱚ ᱚᱱᱠᱟ ᱵᱷᱟᱵᱽ ᱜᱮ ᱧᱮᱞ ᱢᱮ, ᱟᱵᱚᱣᱟᱜ ᱡᱟᱦᱟᱸ ᱱᱤᱛᱚᱜ ᱢᱟᱹᱡᱷᱤ ᱢᱮᱱᱟᱜ ᱠᱚᱣᱟ, ᱟᱫᱚᱨᱥᱚ ᱞᱮᱠᱟᱛᱮ ᱥᱮ ᱮᱛᱚᱦᱚᱵ ᱥᱮ ᱯᱟᱹᱦᱤᱞ ᱥᱮ ᱥᱮᱫᱟᱭ ᱨᱮᱱᱟᱜ ᱡᱟᱦᱟᱸ ᱟᱵᱚ ᱥᱤᱥᱴᱮᱢ, ᱚᱱᱟ ᱫᱚ ᱠᱤᱱᱛᱩ ᱮᱠᱫᱚᱢ ᱥᱚᱨᱮᱥ, ᱥᱨᱮᱥᱴᱷᱚ ᱜᱮᱭᱟ᱾ ᱱᱤᱛᱚᱜ ᱦᱚᱭᱛᱳ ᱟᱵᱚ ᱢᱟᱹᱡᱷᱤ ᱠᱚ ᱟᱠᱚᱣᱟᱜ ᱫᱟᱭᱤᱛᱛᱚ ᱪᱮᱫ ᱠᱟᱱᱟ, ᱪᱮᱫ ᱠᱟᱹᱢᱤ ᱠᱟᱱᱟ ᱵᱟᱝ ᱠᱟᱱᱟ, ᱵᱟᱠᱚ ᱵᱟᱲᱟᱭ ᱫᱟᱲᱮᱭᱟᱜ ᱠᱟᱱᱟ ᱥᱮ ᱵᱟᱠᱚ ᱵᱟᱲᱟᱭ ᱠᱟᱫᱟ, ᱵᱟᱠᱚ ᱠᱟᱹᱢᱤ ᱠᱟᱱᱟ, ᱦᱮᱸ, ᱚᱱᱟ ᱫᱚ ᱟᱞᱟᱫᱟ ᱠᱟᱛᱷᱟ ᱠᱟᱱᱟ᱾ ᱠᱤᱱᱛᱩ ᱱᱚᱜᱼᱚᱭ ᱡᱟᱦᱟᱸᱢ ᱞᱟᱹᱭ ᱠᱮᱫ ᱛᱟᱞᱟᱝ ᱥᱮ ᱯᱞᱮᱴᱳ ᱡᱟᱦᱟᱸᱭ ᱞᱟᱹᱭ ᱞᱮᱫᱟ, ᱜᱨᱤᱠ ᱫᱟᱨᱥᱚᱱᱤᱠ ᱯᱞᱮᱴᱳ, ᱫᱟᱨᱥᱚᱱᱤᱠ ᱨᱟᱡᱟ, ᱢᱟᱱᱮ ᱨᱟᱡᱟ ᱫᱤᱥᱚᱢ ᱠᱚ ᱪᱟᱞᱟᱣᱟ, ᱴᱷᱤᱠ ᱜᱮᱭᱟ, ᱠᱤᱱᱛᱩ ᱫᱟᱨᱥᱚᱱᱤᱠ ᱱᱚᱞᱮᱡᱽ ᱥᱮ ᱫᱟᱨᱥᱚᱱᱤᱠ ᱜᱮᱭᱟᱱ ᱛᱟᱦᱮᱱ ᱛᱟᱠᱚᱣᱟ, ᱫᱚᱨᱥᱚᱱ ᱨᱮᱱᱟᱜ ᱜᱮᱭᱟᱱ᱾ ᱳᱠᱮ, ᱟᱵᱚ ᱱᱚᱰᱮ ᱦᱚᱸ ᱴᱷᱤᱠ ᱚᱱᱠᱟ ᱫᱚ ᱢᱮᱱᱟᱜᱼᱟ, ᱢᱮᱱᱟᱜ ᱫᱚ᱾ ᱥᱟᱥᱚᱱ, ᱨᱟᱡᱚᱠᱤᱭᱚ ᱨᱟᱡᱟ, ᱨᱟᱡᱟ ᱫᱟᱨᱥᱚᱱᱤᱠ, ᱨᱤᱥᱤ ᱨᱟᱡᱟ, ᱨᱟᱡᱟ ᱨᱤᱥᱤ, ᱱᱚᱣᱟ ᱠᱟᱛᱷᱟ ᱩᱱᱤ ᱫᱚᱭ ᱞᱟᱹᱭ ᱞᱮᱫᱟ, ᱦᱮᱸ ᱥᱮ ᱵᱟᱝ? ᱦᱮᱸ, ᱦᱮᱸ᱾ ᱟᱵᱚ ᱴᱷᱮᱱ ᱦᱚᱸ ᱯᱟᱹᱦᱤᱞ ᱢᱤᱫ ᱫᱷᱟᱣ ᱜᱚᱞᱯᱚ ᱦᱩᱭ ᱞᱮᱱ ᱛᱟᱞᱮᱭᱟ ᱱᱟᱥᱮ ᱱᱟᱥᱮ, ᱯᱷᱳᱱ ᱛᱮ ᱱᱚᱝᱠᱟ ᱟᱢ ᱞᱮᱠᱟᱜᱮ᱾ ᱢᱟᱹᱡᱷᱤ, ᱢᱟᱡᱽ ᱤᱡ, ᱢᱟᱱᱮ ᱢᱟᱹᱡᱷᱤ ᱫᱚ ᱢᱟᱡᱽ ᱜᱮᱭᱟ, ᱡᱚᱛᱚ ᱥᱮᱫ ᱛᱮ ᱢᱟᱡᱽ, ᱢᱟᱱᱮ ᱡᱚᱢᱤ ᱡᱟᱭᱜᱟ, ᱥᱟᱥᱚᱱ, ᱵᱤᱪᱚᱠᱠᱷᱚᱱᱚᱛᱟ, ᱡᱟ ᱠᱤᱪᱷᱩ ᱡᱚᱛᱚ ᱜᱩᱱ ᱛᱮ ᱠᱤᱱᱛᱩ ᱥᱚᱠᱛᱚ ᱜᱮᱭᱟᱭ, ᱯᱟᱠᱟ ᱯᱚᱠᱛᱚ ᱜᱮᱭᱟᱭ, ᱢᱟᱱᱮ ᱨᱟᱡᱟ ᱥᱟᱥᱚᱱᱟᱭ ᱚᱠᱚᱭ? ᱨᱟᱡᱟᱭ ᱥᱟᱥᱚᱱᱟ, ᱱᱩᱭ ᱦᱚᱸ ᱨᱟᱡᱽ ᱠᱟᱱᱟᱭ, ᱡᱟᱦᱟᱸ ᱫᱚ ᱟᱢ ᱢᱤᱫ ᱠᱟᱹᱴᱤᱡ ᱮᱢ ᱞᱟᱹᱭ ᱠᱮᱫ ᱛᱟᱞᱟᱝᱟ, ᱵᱚᱝᱥᱚ ᱯᱚᱨᱚᱢᱯᱚᱨᱟᱭ ᱛᱟᱦᱮᱸ ᱠᱟᱱᱟ, ᱦᱮᱸ, ᱛᱟᱦᱮᱸ ᱠᱟᱱᱟ ᱛᱟᱦᱮᱸ ᱫᱚ, ᱯᱚᱨᱚᱵᱚᱨᱛᱤ ᱨᱮᱫᱚ ᱠᱤᱱᱛᱩ ᱟᱵᱚᱣᱟᱜ ᱧᱮᱞᱟᱢ, ᱵᱚᱫᱚᱞᱚᱜᱼᱟ ᱠᱚ, ᱡᱟᱦᱟᱸ ᱫᱚ ᱜᱚᱱᱚᱛᱟᱱᱛᱨᱤᱠ ᱥᱤᱥᱴᱮᱢ, ᱦᱮᱸ, ᱰᱮᱢᱳᱠᱨᱮᱥᱤ, ᱰᱮᱢᱳᱠᱨᱮᱴᱤᱠ ᱥᱤᱥᱴᱮᱢ ᱨᱮ, ᱱᱚᱜᱼᱚᱭ ᱢᱟᱜ ᱢᱚᱬᱮ ᱥᱮ, ᱥᱚᱨᱤ, ᱢᱟᱜᱽ ᱨᱮ, ᱢᱟᱜᱽ ᱵᱚᱸᱜᱟ ᱨᱮᱠᱚ ᱵᱚᱫᱚᱞᱚᱜᱼᱟ, ᱡᱚᱜᱽ ᱢᱟᱹᱡᱷᱤ, ᱢᱟᱹᱡᱷᱤ, ᱦᱮᱸ᱾ ᱦᱮᱸ᱾ ᱡᱚᱛᱚ ᱜᱮ ᱱᱚᱣᱟ ᱢᱤᱫᱴᱤᱡ ᱵᱷᱳᱴᱤᱝ ᱥᱤᱥᱴᱮᱢ ᱞᱮᱠᱟ, ᱦᱮᱸ, ᱢᱟᱱᱮ ᱡᱚᱱᱚᱥᱚᱢᱢᱚᱛᱚ, ᱢᱟᱱᱮ ᱡᱚᱱᱚᱜᱚᱱᱮᱨ ᱫᱟᱨᱟ, ᱡᱚᱱᱚᱜᱚᱱᱮᱨ ᱡᱚᱱᱱᱚ, ᱱᱚᱝᱠᱟ ᱡᱚᱱᱚᱜᱚᱱᱮᱨ, ᱚᱠᱟ ᱞᱮᱠᱟ ᱯᱮᱭᱟ ᱠᱟᱛᱷᱟ ᱵᱟᱹᱱᱩᱜᱼᱟ? ᱦᱮᱸ, ᱡᱚᱱᱚᱜᱚᱱᱮᱨ ᱡᱚᱱᱱᱚ, ᱡᱚᱱᱚᱜᱚᱱᱮᱨ ᱫᱟᱨᱟ ᱟᱨ ᱡᱚᱱᱚᱜᱚᱱᱮᱨ ᱡᱚᱱᱱᱚ ᱟᱨ ᱢᱤᱫᱴᱟᱝ ᱪᱮᱫ ᱛᱟᱨ ᱠᱟᱛᱷᱟ ᱦᱟᱸᱜ? ᱦᱳᱭ, ᱦᱳᱭ, ᱱᱚᱜᱼᱚ ᱱᱚᱣᱟ ᱯᱮᱭᱟ ᱠᱟᱛᱷᱟ ᱢᱮᱱᱟᱜᱼᱟ᱾ ᱢᱟᱱᱮ ᱟᱠᱚ ᱞᱟᱹᱜᱤᱫ, ᱟᱠᱚ ᱫᱟᱨᱟᱭ ᱛᱮ, ᱟᱠᱚᱨᱮᱱ ᱜᱮ ᱥᱮ ᱟᱠᱚ ᱜᱮ, ᱟᱨ ᱪᱮᱫ ᱱᱚᱜᱼᱚ ᱱᱚᱝᱠᱟᱱᱟᱜ ᱠᱟᱛᱷᱟ᱾ ᱦᱮᱸ᱾ ᱯᱩᱨᱟᱹ ᱢᱟᱱᱮ ᱯᱩᱨᱟᱹ ᱮᱠᱫᱚᱢ ᱜᱚᱱᱚᱛᱟᱱᱛᱨᱤᱠ ᱨᱮᱱᱟᱜ ᱡᱟᱦᱟᱸ ᱯᱨᱚᱠᱨᱤᱛᱤ ᱥᱮ ᱱᱮᱪᱟᱨ ᱯᱩᱨᱟᱹ ᱯᱷᱩᱞᱯᱷᱤᱞᱚᱜ ᱠᱟᱱᱟ ᱱᱚᱰᱮ᱾ ᱱᱚᱣᱟ ᱵᱷᱟᱵᱽᱛᱮ ᱱᱩᱠᱩ ᱠᱚ ᱵᱚᱫᱚᱞᱮᱫ ᱠᱚᱣᱟ, ᱵᱚᱫᱚᱞ ᱫᱟᱲᱮᱭᱟᱠᱚ ᱠᱚ ᱱᱚᱣᱟ᱾ ᱛᱟᱦᱞᱮ ᱮᱠᱮᱵᱟᱨᱮ ᱡᱮ ᱯᱟᱹᱦᱤᱞ ᱡᱟᱦᱟᱸ ᱵᱚᱱ ᱞᱟᱹᱭ ᱮᱫᱟ, ᱨᱟᱡᱟ ᱵᱚᱝᱥᱚ ᱯᱚᱨᱚᱢᱯᱚᱨᱟ, ᱚᱱᱟ ᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹ, ᱩᱱᱤ ᱦᱚᱸ ᱞᱟᱹᱭ ᱠᱮᱫᱟᱭ, ᱱᱩᱠᱩ ᱫᱚ ᱨᱟᱡᱟ ᱠᱟᱱᱟ ᱠᱚ, ᱵᱚᱝᱥᱚ ᱯᱚᱨᱚᱢᱯᱚᱨᱟᱭ ᱥᱤᱥᱴᱮᱢ ᱮ ᱥᱤᱠᱟᱹᱨ ᱦᱚᱴᱚ ᱠᱟᱫᱟᱭ ᱩᱱᱤ ᱫᱚ᱾ ᱟᱵᱚᱣᱟᱜ ᱡᱟᱦᱟᱸ ᱢᱟᱹᱡᱷᱤ ᱥᱤᱥᱴᱮᱢ, ᱡᱟᱠ ᱜᱮ, ᱚᱱᱟ ᱫᱚ ᱱᱤᱛᱚᱜ ᱚᱱᱟ ᱥᱤᱠᱟᱹᱨ ᱦᱚᱴᱚ ᱟᱠᱟᱫ ᱨᱮᱦᱚᱸᱭ, ᱱᱤᱛᱚᱜ ᱫᱚ ᱪᱮᱫ ᱵᱚᱱ ᱧᱮᱞ ᱮᱫᱟ? ᱵᱚᱫᱚᱞᱚᱜᱼᱟ ᱠᱚ, ᱢᱟᱱᱮ ᱵᱚᱝᱥᱚ ᱯᱚᱨᱚᱢᱯᱚᱨᱟ ᱫᱚ ᱦᱟᱸᱜ ᱵᱟᱝ ᱛᱟᱦᱮᱱ ᱠᱟᱱᱟ᱾ ᱯᱟᱹᱦᱤᱞ ᱥᱮᱫ ᱫᱚ ᱢᱮᱱᱟᱜᱼᱟ, ᱵᱟᱝ ᱫᱚ ᱵᱟᱝ᱾ ᱟᱪᱪᱷᱟ, ᱦᱩᱭᱮᱱᱟ ᱚᱱᱟ ᱫᱚ᱾ ᱛᱟᱦᱞᱮ ᱦᱟᱸᱰᱮ ᱡᱟᱦᱟᱸ ᱞᱮᱠᱟ ᱞᱟᱹᱭ ᱠᱟᱫᱟ, ᱚᱱᱟ ᱫᱚ ᱠᱚᱞᱯᱚᱱᱟ ᱨᱟᱥᱴᱨᱚ ᱥᱮ ᱨᱟᱥᱴᱨᱚ ᱵᱮᱵᱚᱥᱛᱷᱟ, ᱥᱚᱢᱟᱡᱽ ᱵᱮᱵᱚᱥᱛᱷᱟ ᱡᱩᱫᱤ ᱞᱟᱝ ᱞᱟᱹᱭᱟ, ᱠᱚᱞᱯᱚᱱᱟ ᱪᱮᱛᱟᱱ ᱨᱮ ᱜᱟᱦᱟᱣ ᱦᱚᱴᱚ ᱠᱟᱫᱟᱭ, ᱜᱟᱜ ᱦᱚᱴᱚ ᱠᱟᱫᱟᱭ, ᱜᱟᱞᱟᱝ ᱦᱚᱴᱚ ᱠᱟᱫᱟᱭ, ᱦᱮᱸ ᱥᱮ? ᱦᱮᱸ᱾ ᱛᱚ ᱟᱵᱚᱣᱟᱜ ᱫᱚ ᱵᱟᱥᱛᱚᱵ ᱨᱮᱱᱟᱜ ᱡᱟᱭᱜᱟ ᱨᱮ, ᱠᱤᱱᱛᱩ ᱵᱟᱥᱛᱚᱵ ᱨᱮᱱᱟᱜ ᱦᱚᱸ ᱚᱱᱠᱟ ᱵᱷᱟᱵᱽ ᱜᱮ ᱧᱮᱞᱚᱜᱼᱟ᱾ ᱱᱩᱠᱩ ᱡᱟᱦᱟᱸᱭ ᱢᱟᱹᱡᱷᱤ ᱵᱚᱱ ᱢᱮᱛᱟ ᱠᱚ ᱠᱟᱱᱟ, ᱱᱩᱠᱩ ᱫᱚ ᱫᱷᱟᱨᱢᱤᱠ ᱵᱮᱠᱛᱤ ᱦᱚᱸ ᱠᱟᱱᱟ ᱠᱚ᱾ ᱫᱷᱚᱨᱢᱚ ᱢᱟᱱᱮ ᱫᱚᱨᱥᱚᱱ, ᱫᱟᱨᱥᱚᱱᱤᱠ ᱢᱟᱱᱮ ᱫᱨᱤᱥᱴᱤᱵᱷᱚᱝᱜᱤ ᱦᱚᱸ ᱢᱮᱱᱟᱜ ᱛᱟᱠᱚᱣᱟ᱾ ᱢᱟᱱᱮ ᱪᱮᱫ ᱮᱢ ᱞᱟᱹᱭᱟ, ᱫᱟᱨᱥᱚᱱᱤᱠ ᱱᱚᱞᱮᱡᱽ ᱡᱟᱦᱟᱸ ᱫᱚ, ᱦᱮᱸ, ᱜᱟᱹᱦᱤᱨ ᱱᱚᱞᱮᱡᱽ, ᱦᱮᱸ, ᱜᱟᱹᱦᱤᱨ ᱜᱮᱭᱟᱱ, ᱢᱟᱱᱮ ᱡᱟᱦᱟᱸ ᱫᱚ ᱵᱤᱪᱚᱠᱠᱷᱚᱱ ᱫᱨᱤᱥᱴᱤᱵᱷᱚᱝᱜᱤ ᱟᱹᱰᱤ ᱠᱤᱪᱷᱩ ᱥᱮᱫ ᱦᱤᱡᱩᱜ ᱠᱟᱱᱟ, ᱯᱩᱨᱟᱹ ᱫᱚ ᱵᱟᱞᱟᱝ ᱜᱟᱞᱢᱟᱨᱟᱣ ᱛᱩᱫ ᱫᱟᱲᱮᱭᱟᱜ ᱠᱟᱱᱟ ᱦᱚᱭᱛᱳ᱾ ᱱᱩᱠᱩ ᱦᱚᱸ ᱱᱚᱝᱠᱟᱱ ᱢᱮᱱᱟᱜ ᱠᱚᱣᱟ᱾ ᱟᱨᱚ ᱡᱩᱫᱤ ᱟᱵᱚ ᱚᱱᱟ ᱢᱟᱹᱡᱷᱤ ᱦᱚᱲᱟᱜ ᱪᱟᱨᱤᱛ ᱠᱚᱢ ᱯᱟᱲᱦᱟᱣᱟ, ᱱᱟᱭᱠᱮ ᱢᱟᱱᱮ ᱱᱮᱭ ᱱᱤᱛᱤ ᱨᱮᱱ ᱦᱚᱲ ᱠᱟᱱᱟᱭ, ᱚᱸᱰᱮ ᱟᱵᱚ ᱦᱚᱸ ᱧᱟᱢᱚᱜ ᱠᱟᱱᱟ ᱵᱚᱱ, ᱟᱵᱚ ᱦᱚᱸ ᱚᱱᱠᱟ ᱵᱷᱟᱵᱽ ᱛᱮᱵᱚᱱ ᱛᱟᱲᱟᱢ ᱫᱟᱲᱮᱭᱟᱜᱼᱟ᱾ ᱮᱨᱯᱚᱨ ᱢᱟᱹᱡᱷᱤ ᱦᱟᱲᱟᱢ ᱢᱟᱱᱮ ᱥᱟᱥᱚᱱ ᱵᱮᱵᱚᱥᱛᱷᱟ, ᱡᱟᱦᱟᱸ ᱫᱚ ᱥᱚᱢᱟᱡᱽ ᱦᱚᱸ ᱥᱟᱥᱚᱱᱟᱭ, ᱟᱨ ᱟᱵᱚ ᱦᱚᱲᱢᱚ ᱨᱮ ᱥᱮ ᱟᱵᱚᱣᱟᱜ ᱡᱤᱣᱤ ᱨᱮ, ᱦᱚᱲᱢᱚ ᱡᱤᱣᱤ ᱡᱟᱦᱟᱸ ᱫᱚ, ᱦᱮᱸ, ᱢᱟᱭᱤᱱᱰ, ᱪᱮᱫ ᱵᱚᱱ ᱞᱟᱹᱭᱫᱟ, ᱵᱚᱰᱤ, ᱥᱳᱞ, ᱵᱚᱰᱤ, ᱥᱳᱞ ᱟᱨ ᱮᱢᱵᱚᱰᱤᱰ ᱡᱟᱦᱟᱸ ᱵᱚᱱ ᱢᱮᱛᱟ ᱠᱚ ᱠᱟᱱ, ᱛᱚ ᱥᱟᱨᱤᱨᱤ ᱢᱚᱱ, ᱥᱟᱨᱤᱨᱤᱠ ᱢᱟᱱᱮ ᱪᱮᱫ ᱞᱟᱹᱭ ᱦᱩᱭᱩᱜ ᱠᱟᱱᱟ, ᱦᱚᱭ ᱡᱤᱣᱤ ᱦᱟᱥᱟ ᱦᱚᱲᱢᱚ, ᱡᱤᱣᱤ ᱦᱚᱸ ᱢᱮᱱᱟᱜᱼᱟ, ᱦᱚᱲᱢᱚ ᱦᱚᱸ ᱢᱮᱱᱟᱜᱼᱟ, ᱢᱟᱱᱮ ᱦᱟᱥᱟ ᱦᱚᱲᱢᱚ, ᱦᱚᱭ ᱡᱤᱣᱤ, ᱱᱚᱣᱟ ᱨᱮ ᱢᱟᱹᱡᱷᱤ ᱞᱮᱠᱟ ᱟᱵᱚ ᱛᱮᱵᱚᱱ ᱠᱚᱱᱴᱨᱳᱞ ᱫᱟᱲᱮᱭᱟᱜᱼᱟ᱾ ᱱᱚᱛᱮ ᱟᱨᱚ ᱫᱷᱟᱨᱢᱤᱠ ᱡᱤᱵᱚᱱ, ᱱᱳᱭᱛᱤᱠ ᱡᱤᱵᱚᱱ ᱨᱮ ᱪᱟᱞᱟᱜᱼᱟ, ᱦᱮᱸ ᱥᱮ? ᱢᱟᱱᱮ ᱟᱵᱚ ᱴᱷᱮᱱ ᱱᱟᱭᱠᱮ ᱨᱩᱯ ᱨᱮᱦᱚᱸ ᱢᱤᱫᱴᱤᱡ ᱡᱤᱱᱤᱥ ᱛᱟᱦᱮᱱ ᱠᱟᱱ ᱛᱟᱵᱚᱱᱟ, ᱱᱮᱭ, ᱢᱟᱱᱮ ᱥᱚᱛ, ᱱᱟᱯᱟᱭᱟᱜ, ᱵᱷᱟᱹᱜᱤᱭᱟᱜ, ᱵᱮᱥᱟᱜ, ᱱᱚᱣᱟ ᱢᱟᱱᱮ ᱟᱪᱟᱨ ᱵᱮᱣᱦᱟᱨ, ᱨᱚᱲ ᱞᱟᱸᱫᱟ, ᱟᱹᱨᱤᱪᱟᱹᱞᱤ, ᱱᱚᱣᱟ ᱠᱚᱨᱮ ᱠᱟᱹᱢᱤ ᱠᱟᱹᱥᱱᱤ ᱡᱚᱛᱚ ᱨᱮ ᱱᱚᱝᱠᱟ ᱥᱚᱛ ᱱᱟᱭᱠᱮ ᱞᱮᱠᱟᱱᱟᱜ ᱡᱤᱱᱤᱥ ᱛᱟᱦᱮᱱ ᱛᱟᱵᱚᱱᱟ᱾ ᱦᱮᱸ᱾ ᱥᱚᱢᱟᱡᱽ ᱨᱮᱦᱚᱸ ᱦᱩᱭ ᱫᱟᱲᱮᱭᱟᱜᱼᱟ, ᱠᱤᱱᱛᱩ ᱫᱚᱨᱥᱚᱱ ᱪᱚᱨᱪᱟ ᱨᱮᱞᱟᱝ ᱟᱬᱜᱚ ᱟᱠᱟᱱᱟ, ᱧᱮᱞ ᱢᱮ᱾ ᱦᱮᱸ᱾ ᱢᱟᱹᱡᱷᱤ ᱞᱮᱠᱟ ᱟᱵᱚᱣᱟᱜ ᱦᱚᱲᱢᱚ ᱢᱚᱱᱮ ᱡᱤᱣᱤ ᱨᱮ ᱦᱚᱭᱛᱳ ᱢᱟᱹᱡᱷᱤ ᱞᱮᱠᱟ ᱢᱤᱫᱴᱟᱝ ᱡᱟᱦᱟᱱᱟᱜ ᱯᱷᱮᱠᱟᱞᱴᱤ ᱢᱮᱱᱟᱭᱟ, ᱥᱮ ᱦᱚᱲ ᱢᱮᱱᱟᱭᱟ, ᱥᱮ ᱚᱱᱠᱟᱱ ᱢᱤᱫᱴᱟᱝ ᱱᱤᱭᱚᱢ ᱱᱤᱛᱤ ᱢᱮᱱᱟᱜᱼᱟ ᱟᱵᱚ ᱢᱚᱫᱽᱫᱷᱮ ᱨᱮ, ᱡᱟᱦᱟᱸᱛᱮ ᱟᱵᱚ ᱵᱚᱱ ᱥᱟᱥᱚᱱᱚᱜ ᱠᱟᱱᱟ, ᱮᱭ ᱚᱸᱰᱮ ᱫᱚ ᱟᱞᱚᱢ ᱪᱟᱞᱟᱜᱼᱟ, ᱵᱟᱹᱲᱤᱡ ᱜᱮᱭᱟ, ᱥᱮ ᱵᱟᱹᱲᱤᱡ ᱠᱟᱹᱢᱤ ᱠᱟᱱᱟ, ᱥᱮ ᱵᱟᱹᱲᱤᱡ ᱰᱟᱦᱟᱨ ᱠᱟᱱᱟ᱾ ᱩᱱᱤ ᱫᱚ ᱵᱩᱫᱽᱫᱷᱤ ᱥᱟᱵᱮ ᱦᱩᱭᱩᱜᱼᱟ ᱥᱮ ᱚᱠᱚᱭ? ᱦᱮᱸ, ᱦᱮᱸ᱾ ᱚᱱᱟ ᱠᱚᱫᱚ ᱯᱚᱨᱮ ᱱᱟᱦᱟᱜ, ᱚᱠᱚᱭ ᱥᱟᱵᱮ ᱦᱩᱭᱩᱜᱼᱟ ᱵᱟᱝ ᱥᱟᱵᱮ ᱦᱩᱭᱩᱜᱼᱟ, ᱤᱧ ᱦᱚᱸ ᱩᱱᱟᱹᱜ ᱫᱚ ᱠᱞᱤᱭᱟᱨ ᱫᱚ ᱵᱟᱹᱱᱩᱜ ᱤᱧᱟᱹ᱾ ᱢᱟᱱᱮ ᱱᱚᱸᱰᱮ ᱫᱚ ᱢᱟᱹᱡᱷᱤᱢ ᱢᱮᱱ ᱠᱮ, ᱵᱟᱠᱷᱟᱡ ᱩᱱᱤ ᱡᱚᱜᱽ ᱢᱟᱹᱡᱷᱤ, ᱡᱟᱦᱟᱸᱭ ᱫᱚ ᱡᱚᱜᱽ ᱢᱟᱹᱡᱷᱤ, ᱡᱚᱜᱽ ᱯᱟᱨᱟᱱᱤᱠ, ᱱᱩᱜᱼᱩ ᱱᱩᱠᱤᱱᱟᱜ ᱨᱳᱞ ᱮᱢ ᱥᱟᱵ ᱫᱟᱲᱮᱭᱟᱜᱼᱟ᱾ ᱱᱤᱛᱤ ᱱᱳᱭᱛᱤᱠᱚᱛᱟ ᱨᱮᱱᱟᱜ ᱱᱚᱸᱰᱮ ᱦᱚᱸ ᱢᱮᱱᱟᱜᱼᱟ, ᱦᱮᱸ᱾ ᱟᱨ ᱢᱟᱹᱡᱷᱤ ᱫᱚ ᱵᱩᱫᱽᱫᱷᱤ ᱥᱮ ᱨᱤᱡᱱᱤᱝ ᱚᱱᱠᱟ ᱟᱱᱰᱟᱨ, ᱦᱮᱸ, ᱵᱩᱫᱽᱫᱷᱤ ᱦᱤᱥᱟᱹᱵ ᱛᱮ ᱞᱮᱠᱷᱟ ᱜᱟᱱᱚᱜᱼᱟ ᱡᱟᱹᱱᱤᱡ᱾ ᱯᱚᱨᱮ ᱵᱤᱪᱟᱹᱨ ᱞᱟᱜᱟᱣ ᱵᱚᱱᱟ, ᱤᱧ ᱢᱚᱛᱚ ᱛᱮᱫᱚ ᱵᱟᱹᱧ ᱢᱮᱱ ᱫᱟᱲᱮᱭᱟᱜᱼᱟ ᱱᱚᱣᱟ ᱫᱚ, ᱦᱮᱸ᱾ ᱛᱚᱵᱮ ᱱᱤᱭᱟᱹᱧ ᱞᱟᱹᱭᱫᱟ, ᱱᱚᱣᱟ ᱢᱤᱫᱴᱤᱡ ᱥᱤᱥᱴᱮᱢ ᱢᱮᱱᱟᱜᱼᱟ, ᱢᱟᱱᱮ ᱚᱱᱟ ᱢᱟᱹᱡᱷᱤ ᱢᱚᱬᱮ ᱠᱚᱣᱟᱜ ᱥᱤᱥᱴᱮᱢ ᱛᱮ ᱟᱢ ᱥᱚᱢᱟᱡᱮᱢ ᱵᱟᱠᱷᱟ ᱫᱟᱲᱮᱭᱟᱜᱼᱟ᱾ ᱢᱟᱹᱡᱷᱤ ᱥᱮ ᱟᱹᱛᱩ ᱢᱚᱬᱮ ᱦᱚᱲ, ᱚᱱᱟ ᱢᱚᱬᱮ ᱠᱚᱣᱟᱜ ᱠᱚᱱᱥᱮᱯᱴ ᱛᱮ ᱟᱢᱟᱜ ᱡᱤᱵᱚᱱ ᱦᱚᱸᱢ ᱵᱟᱠᱷᱟ ᱫᱟᱲᱮᱭᱟᱜᱼᱟ᱾ ᱢᱟᱱᱮ ᱟᱵᱚᱣᱟᱜ ᱱᱚᱣᱟ ᱦᱚᱲ ᱦᱚᱯᱚᱱᱟᱜ ᱫᱚᱨᱥᱚᱱ ᱱᱚᱝᱠᱟ ᱵᱷᱟᱵ ᱛᱮᱦᱚᱸ ᱢᱟᱱᱮ ᱜᱟᱜ ᱜᱟᱵᱟᱱ ᱢᱮᱱᱟᱜᱼᱟ ᱡᱟᱹᱱᱤᱡ ᱢᱮᱱᱛᱤᱧ ᱢᱚᱱᱮ ᱠᱟᱜ ᱠᱟᱱᱟ ᱟᱨ ᱪᱮᱫ᱾ ᱟᱪᱪᱷᱟ, ᱟᱪᱪᱷᱟ, ᱚᱱᱟ ᱵᱮᱯᱟᱨ ᱵᱟᱝ? ᱟᱫᱚ ᱟᱢᱟᱜ ᱮᱱᱥᱟᱨ ᱫᱚ ᱡᱟᱹᱱᱤᱡ ᱯᱩᱨᱟᱹᱴᱟ ᱫᱚ ᱵᱟᱹᱧ ᱮᱢ ᱫᱟᱲᱮᱭᱟᱫ ᱢᱮᱭᱟ᱾ ᱜᱟᱞᱢᱟᱨᱟᱣ ᱜᱟᱞᱢᱟᱨᱟᱣ ᱛᱮ ᱮᱴᱟᱜ ᱥᱮᱫ ᱦᱚᱭᱛᱳ ᱞᱟᱝ ᱪᱟᱞᱟᱣ ᱮᱱᱟ᱾ ᱦᱮᱸ, ᱛᱚᱵᱮ ᱚᱱᱠᱟᱱᱟᱜ ᱢᱮᱱᱟᱜᱼᱟ ᱟᱨ ᱪᱮᱫ᱾ ᱢᱟᱲᱟᱝ ᱨᱮᱜᱮᱧ ᱞᱟᱹᱭᱟᱫ ᱢᱮᱭᱟ ᱵᱟᱝ ᱡᱮ ᱯᱞᱮᱴᱳ, ᱮᱨᱤᱥᱴᱚᱴᱚᱞ ᱠᱚᱣᱟᱜ ᱡᱟᱦᱟᱸ ᱫᱚ ᱜᱨᱤᱠ ᱫᱚᱨᱥᱚᱱ ᱨᱮ ᱡᱟᱦᱟᱸ ᱪᱤᱱᱛᱟᱹ ᱵᱷᱟᱵᱽᱱᱟ, ᱟᱵᱚᱣᱟᱜ ᱦᱚᱲ ᱦᱚᱯᱚᱱᱟᱜ ᱪᱤᱱᱛᱟᱹ ᱵᱷᱟᱵᱽᱱᱟ ᱨᱮᱦᱚᱸ ᱢᱟᱱᱮ ᱥᱚᱢᱟᱱᱛᱚᱨᱟᱞ ᱢᱤᱫᱴᱟᱝ, ᱦᱮᱸ, ᱩᱱᱠᱩᱣᱟᱜ ᱫᱟᱨᱟᱭ ᱛᱮᱵᱚᱱ ᱯᱨᱚᱵᱷᱟᱵᱽ ᱟᱠᱟᱱᱟ ᱚᱱᱠᱟ ᱫᱚ ᱵᱟᱝ, ᱥᱮ ᱟᱵᱚᱣᱟᱜ ᱛᱮᱠᱚ ᱯᱨᱚᱵᱷᱟᱵᱽ ᱟᱠᱟᱱᱟ ᱚᱱᱠᱟ ᱦᱚᱸ ᱵᱟᱵᱚᱱ ᱫᱟᱹᱵᱤ ᱫᱟᱲᱮᱭᱟᱜᱼᱟ᱾ ᱛᱚᱵᱮ ᱥᱚᱢᱟᱱ ᱥᱚᱢᱟᱱ ᱰᱟᱦᱟᱨ ᱛᱮ ᱛᱟᱲᱟᱢ ᱟᱠᱟᱫᱟ ᱠᱤᱱ ᱵᱟᱨ ᱦᱚᱲ, ᱚᱱᱠᱟ ᱧᱮᱞ ᱧᱟᱢᱚᱜᱼᱟ᱾ ᱟᱪᱪᱷᱟ᱾ ᱟᱨᱚ ᱵᱮᱥᱤ ᱵᱚᱨᱚᱝ ᱯᱨᱮᱠᱴᱤᱠᱮᱞ ᱱᱚᱣᱟ ᱫᱚ, ᱦᱮᱸ, ᱡᱟᱦᱟᱸ ᱟᱯᱮ ᱯᱮ ᱯᱟᱲᱦᱟᱣ ᱠᱟᱫᱟ ᱥᱮ ᱟᱵᱚ ᱵᱚᱱ ᱯᱟᱲᱦᱟᱣ ᱠᱟᱫᱟ, ᱱᱩᱠᱩ ᱥᱟᱛᱨᱮᱭᱟᱜ ᱥᱮ ᱚᱠᱚᱭᱟᱜ ᱢᱤᱫᱴᱤᱡ ᱯᱟᱲᱦᱟᱣ ᱞᱮᱫᱟ ᱵᱚᱱ ᱵᱟᱝ? ᱫᱷᱚᱨᱢᱤᱭᱚ ᱡᱤᱵᱚᱱ, ᱢᱟᱱᱮ ᱮᱠᱡᱤᱥᱴᱮᱱᱥᱤᱭᱟᱞ ᱯᱷᱤᱞᱳᱡᱚᱯᱷᱤ ᱡᱟᱦᱟᱸ ᱫᱚ᱾ ᱦᱮᱸ, ᱦᱮᱸ, ᱡᱮ ᱯᱚᱞ ᱥᱟᱛᱨᱮ᱾ ᱦᱮᱸ, ᱡᱮ ᱯᱚᱞ ᱥᱟᱛᱨᱮ, ᱛᱟᱨᱯᱚᱨ ᱱᱩᱭ ᱦᱟᱭᱰᱮᱜᱟᱨ, ᱦᱮᱸ, ᱦᱮᱸ, ᱱᱤᱛᱥᱮ, ᱦᱮᱸ, ᱱᱤᱛᱥᱮ, ᱦᱮᱸ᱾ ᱱᱩᱠᱩ ᱠᱚ᱾ ᱛᱟᱦᱞᱮ ᱚᱸᱰᱮ ᱡᱟᱦᱟᱸ, ᱡᱟᱠ ᱜᱮ, ᱚᱱᱟ ᱠᱚᱫᱚ ᱟᱫᱚ ᱪᱚᱨᱪᱟ ᱜᱮ ᱵᱷᱟᱜᱤ ᱦᱩᱭ ᱠᱟᱱᱟ᱾ ᱦᱮᱸ, ᱛᱚ ᱧᱮᱞ ᱢᱮ, ᱮᱠᱡᱤᱥᱴᱮᱱᱥᱤᱭᱟᱞ ᱯᱷᱤᱞᱳᱡᱚᱯᱷᱤ ᱨᱮ ᱡᱟᱦᱟᱸ ᱠᱚ ᱞᱟᱹᱭ ᱦᱚᱪᱚᱭᱮᱫᱟ, ᱦᱮᱸ᱾ ᱟᱵᱚᱣᱟᱜ ᱨᱮᱦᱚᱸ ᱠᱤᱱᱛᱩ ᱮᱠᱡᱤᱥᱴᱮᱱᱥᱤᱭᱟᱞ ᱯᱷᱤᱞᱳᱡᱚᱯᱷᱤ ᱨᱮᱱᱟᱜ ᱢᱟᱱᱮ ᱯᱩᱨᱟᱹ ᱚᱛᱚᱯᱨᱚᱛᱚ ᱡᱚᱲᱤᱛᱚ ᱢᱮᱱᱟᱜᱼᱟ᱾ ᱢᱟᱱᱮ ᱠᱟᱛᱷᱟ ᱫᱚ ᱱᱚᱣᱟᱧ ᱞᱟᱹᱭ ᱦᱚᱪᱚᱭᱮᱫᱟ, ᱥᱩᱠᱟᱱᱛᱚ ᱱᱚᱣᱟ ᱪᱮᱛᱟᱱ ᱨᱮ ᱠᱟᱹᱢᱤ ᱞᱟᱹᱭ ᱠᱟᱫᱟᱭ᱾ ᱠᱟᱹᱢᱤ ᱞᱮᱠᱷᱟᱡ ᱵᱷᱟᱜᱮ, ᱵᱟᱠᱷᱟᱡ ᱡᱚᱛᱚ ᱦᱚᱲ ᱛᱮ ᱠᱟᱹᱢᱤ ᱨᱮᱱᱟᱜ ᱦᱚᱸ ᱢᱤᱫᱴᱤᱡ ᱡᱟᱭᱜᱟ ᱠᱟᱱᱟ᱾ ᱡᱤᱣᱤ ᱨᱮ, ᱠᱟᱹᱢᱤ ᱨᱮ, ᱢᱟᱱᱮ ᱡᱤᱵᱚᱱ ᱡᱟᱯᱚᱱ ᱨᱮ ᱢᱮᱥᱟ ᱢᱤᱫ ᱠᱟᱛᱮ ᱢᱮᱱᱟᱜᱼᱟ ᱟᱵᱚᱣᱟᱜ ᱫᱚ, ᱫᱷᱚᱨᱚᱢ ᱦᱚᱸ, ᱱᱳᱭᱛᱤᱠᱚᱛᱟ ᱦᱚᱸ᱾ ᱦᱮᱸ᱾ ᱦᱮᱸ᱾ ᱵᱩᱡᱷᱟᱹᱣ ᱫᱟᱲᱮᱭᱟᱜ ᱢᱤᱭᱟᱹᱧ? ᱦᱮᱸ, ᱦᱮᱸ, ᱦᱮᱸ᱾ ᱦᱮᱸ, ᱱᱚᱜᱼᱚ ᱱᱚᱝᱠᱟᱱᱟᱜ ᱡᱤᱱᱤᱥ ᱢᱮᱱᱟᱜᱼᱟ᱾ ᱟᱫᱚ ᱵᱟᱪᱷᱟᱣ ᱛᱩᱫ ᱟᱹᱰᱤ ᱢᱩᱥᱠᱤᱞ ᱜᱮᱭᱟ᱾ ᱟᱨ ᱚᱱᱟ ᱫᱚ ᱟᱹᱰᱤ ᱢᱩᱥᱠᱤᱞ ᱡᱟᱭᱜᱟ ᱠᱟᱱᱟ, ᱮᱠᱡᱤᱥᱴᱮᱱᱥᱤᱭᱟᱞ᱾ ᱢᱟᱱᱮ ᱥᱟᱹᱨᱤᱜᱮ, ᱢᱟᱱᱮ ᱡᱩᱫᱤ ᱯᱩᱨᱟᱹ ᱡᱩᱫᱤ ᱵᱟᱢ ᱯᱟᱲᱦᱟᱣ ᱠᱚᱜᱼᱟ ᱯᱷᱤᱞᱳᱡᱚᱯᱷᱤ, ᱮᱴᱟᱜ ᱯᱷᱤᱞᱳᱡᱚᱯᱷᱤ ᱠᱚ, ᱵᱩᱡᱽ ᱫᱚ ᱢᱩᱥᱠᱤᱞ ᱧᱚᱜ ᱜᱮᱭᱟ᱾ ᱩᱱᱤ ᱫᱚ ᱢᱟᱱᱮ ᱪᱳᱭᱛᱚᱱᱱᱚ, ᱢᱟᱱᱮ ᱚᱱᱟ ᱨᱮᱱᱟᱜ ᱠᱟᱛᱷᱟ ᱜᱮ ᱵᱚ ᱞᱟᱹᱭ ᱮᱫᱟ ᱟᱵᱚᱣᱟᱜ ᱫᱚ, ᱡᱩᱫᱤ ᱵᱚ ᱧᱮᱞᱟ, ᱦᱮᱸ ᱥᱮ, ᱟᱵᱚ ᱫᱚ ᱢᱟᱱᱮ ᱩᱭᱤᱛᱷᱟᱣᱩᱴ, ᱦᱚᱲᱢᱚ ᱵᱮᱜᱚᱨ ᱡᱤᱣᱤ ᱦᱚᱸ ᱵᱚ ᱚᱱᱠᱟ ᱵᱷᱟᱵᱛᱮ ᱵᱟᱵᱚ ᱧᱮᱞ ᱮᱫᱟ, ᱦᱮᱸ ᱥᱮ? ᱦᱮᱸ, ᱚᱱᱟ ᱠᱚᱢᱟ ᱢᱮᱱᱟᱜ ᱜᱮ, ᱟᱫᱚ ᱩᱱᱟᱹᱜ ᱫᱚ ᱦᱟᱸᱜ ᱵᱟᱠᱷᱮᱨ ᱫᱚ ᱵᱟᱞᱟᱝ ᱪᱟᱞᱟᱜᱼᱟ, ᱠᱟᱨᱚᱱ ᱟᱹᱰᱤ ᱫᱤᱱ ᱪᱚᱨᱪᱟ, ᱚᱱᱟ ᱫᱚ ᱡᱟ ᱥᱤᱞᱮᱵᱟᱥ ᱨᱮ ᱛᱟᱦᱮᱸ ᱠᱟᱱ ᱤᱱᱟᱹ ᱴᱩᱠᱩ ᱜᱮ ᱯᱟᱲᱦᱟᱣ ᱦᱩᱭ ᱞᱮᱱᱟ, ᱢᱟᱱᱮ ᱯᱚᱨᱤᱠᱠᱷᱟ ᱨᱮ ᱯᱟᱥ ᱞᱟᱹᱜᱤᱫ ᱛᱮ, ᱵᱩᱡᱽ ᱫᱟᱢ ᱛᱚ? ᱟᱞᱟᱫᱟ ᱛᱮᱫᱚ ᱯᱟᱲᱦᱟᱣ ᱫᱚ ᱵᱟᱝ ᱦᱩᱭ ᱠᱟᱱᱟ, ᱛᱟᱨ ᱡᱚᱱᱱᱚ ᱚᱱᱛᱮ ᱫᱚ ᱦᱟᱸᱜ ᱯᱚᱨᱮ ᱜᱟᱞᱢᱟᱨᱟᱣ ᱪᱟᱞᱟᱜᱼᱟ, ᱯᱚᱨᱚᱵᱚᱨᱛᱤ ᱮᱯᱤᱥᱳᱰ ᱠᱚᱨᱮ᱾ ᱢᱤᱫ ᱫᱤᱱ ᱛᱮᱫᱚ ᱢᱤᱫ ᱫᱤᱱ ᱛᱮᱫᱚ ᱪᱟᱵᱟ ᱢᱩᱥᱠᱤᱞ ᱜᱮᱭᱟ, ᱵᱟᱝ? ᱦᱮᱸ᱾ ᱰᱷᱮᱨ ᱫᱚ ᱵᱟᱝ ᱪᱟᱞᱟᱣ ᱜᱟᱱᱚᱜᱼᱟ ᱟᱥᱚᱞ ᱠᱟᱛᱷᱟ᱾ ᱟᱪᱪᱷᱟ, ᱟᱢᱫᱟ ᱞᱟᱝ ᱜᱟᱞᱢᱟᱨᱟᱣ ᱠᱮᱫᱟ᱾ ᱦᱮᱸ, ᱵᱷᱟᱜᱤ ᱵᱷᱟᱜᱤ ᱠᱟᱛᱷᱟ ᱜᱮ ᱨᱟᱠᱟᱵ ᱮᱱᱟ, ᱦᱮᱸ ᱵᱟᱝ? ᱦᱳᱭ, ᱠᱩᱠᱞᱤ ᱚᱱᱟᱜᱮ, ᱢᱟᱱᱮ ᱡᱟᱦᱟᱸᱭ ᱠᱚ ᱟᱸᱡᱚᱢᱟᱠᱚ ᱱᱚᱣᱟ ᱥᱮ ᱪᱮᱫ? ᱦᱮᱸ, ᱟᱸᱡᱚᱢᱟᱠᱚ, ᱱᱤᱥᱪᱚᱭ ᱟᱸᱡᱚᱢᱟᱠᱚ ᱨᱮᱱᱟᱜ ᱜᱮ ᱵᱮᱵᱚᱥᱛᱷᱟᱭ ᱦᱩᱭᱩᱜᱼᱟ, ᱡᱟᱠ ᱜᱮ᱾ ᱚᱱᱟᱜᱮ ᱟᱨᱫᱟᱥ ᱛᱟᱦᱮᱱᱟ ᱡᱮ ᱩᱞᱴᱟᱹ ᱯᱟᱞᱴᱟ ᱫᱚ ᱵᱟᱝ ᱞᱟᱹᱭ ᱠᱟᱛᱮ ᱠᱩᱠᱞᱤ ᱨᱟᱠᱟᱵ ᱯᱮ, ᱦᱮᱸ ᱥᱮ? ᱦᱮᱸ, ᱦᱮᱸ, ᱠᱩᱠᱞᱤ ᱨᱟᱠᱟᱵ ᱞᱮᱠᱷᱟᱡ, ᱮᱨᱯᱚᱨᱮ ᱱᱚᱜᱼᱚᱭ ᱡᱮ ᱟᱢ ᱢᱮᱱᱟᱢᱟ ᱥᱮ ᱤᱧ ᱢᱮᱱᱟᱹᱧᱟ, ᱤᱧ ᱜᱮ ᱫᱚᱢᱮ, ᱢᱟᱱᱮ ᱡᱷᱚᱛᱚ ᱠᱤᱪᱷᱩᱧ ᱵᱩᱡᱽ ᱪᱟᱵᱟ ᱟᱠᱟᱫᱟ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ, ᱱᱤᱝᱠᱟᱹᱱ ᱩᱭᱦᱟᱹᱨ ᱵᱷᱟᱵᱽᱱᱟ ᱛᱮ ᱱᱤᱝᱠᱟᱹ ᱧᱟᱢᱚᱜ ᱠᱟᱱᱟ ᱥᱮ ᱯᱟᱲᱦᱟᱣ ᱵᱟᱲᱟ ᱠᱟᱛᱮ ᱱᱤᱝᱠᱟᱹ ᱧᱟᱢ ᱟᱠᱟᱱᱟ, ᱚᱱᱟ ᱠᱚᱜᱮ ᱯᱟᱥᱱᱟᱣ ᱦᱩᱭᱱᱟ᱾ ᱟᱨ ᱡᱚᱠᱷᱚᱱ ᱜᱮ ᱠᱩᱠᱞᱤ ᱨᱟᱠᱟᱵᱼᱟ, ᱛᱚᱠᱷᱚᱱ ᱜᱮ ᱯᱟᱸᱡᱟ ᱨᱮᱱᱟᱜ ᱨᱟᱹᱥᱠᱟᱹ ᱵᱩᱡᱷᱟᱹᱜᱼᱟ ᱟᱨ ᱯᱟᱸᱡᱟ ᱧᱟᱢᱚᱜᱼᱟ᱾ ᱦᱳᱭ, ᱦᱳᱭ, ᱦᱳᱭ᱾ ᱦᱮᱸ ᱥᱮ? ᱛᱮᱦᱮᱧᱟᱜ ᱱᱚᱣᱟ ᱜᱟᱞᱢᱟᱨᱟᱣ ᱨᱮᱫᱚ ᱡᱚᱯᱲᱟᱣ ᱛᱟᱦᱮᱸ ᱠᱟᱱᱟᱭ ᱢᱚᱝᱜᱚᱞ ᱦᱮᱢᱵᱨᱚᱢ, ᱦᱮᱸ᱾ ᱦᱮᱸ᱾ ᱫᱚᱨᱥᱚᱱ ᱵᱤᱥᱚᱭ ᱛᱮ ᱯᱟᱲᱦᱟᱣ ᱠᱟᱱᱟᱭ, ᱢᱟᱱᱮ ᱥᱴᱩᱰᱮᱱᱴ ᱜᱮ ᱱᱤᱛᱚᱜ ᱫᱚ ᱦᱟᱸᱜ ᱞᱤᱧ ᱢᱮᱱᱫᱟ᱾ ᱩᱱᱤ ᱦᱚᱸ ᱫᱚᱨᱥᱚᱱ ᱨᱮᱱ ᱥᱴᱩᱰᱮᱱᱴ ᱟᱨ ᱤᱧ ᱥᱩᱵᱨᱚᱛᱚ ᱴᱩᱰᱩ, ᱤᱧ ᱦᱚᱸ ᱫᱚᱨᱥᱚᱱ ᱵᱤᱥᱚᱭ ᱨᱮᱱ ᱜᱮ ᱥᱴᱩᱰᱮᱱᱴ᱾ ᱟᱫᱚ ᱟᱹᱞᱤᱧᱟᱜ ᱫᱚᱨᱥᱚᱱ ᱵᱤᱥᱚᱭ ᱨᱮᱱᱟᱜ ᱫᱨᱤᱥᱴᱤᱵᱷᱚᱝᱜᱤ ᱠᱷᱚᱡ ᱟᱵᱚᱣᱟᱜ ᱠᱚ ᱜᱟᱞᱢᱟᱨᱟᱣ ᱦᱩᱭᱱᱟ᱾ ᱟᱨᱚ ᱨᱟᱹᱥᱠᱟᱹ ᱛᱟᱦᱮᱱ ᱛᱟᱵᱚᱱ ᱠᱷᱟᱡ ᱠᱩᱠᱞᱤ ᱠᱚ ᱫᱚᱦᱚᱭ ᱛᱟᱵᱚᱱ ᱯᱮ, ᱚᱱᱟ ᱪᱮᱛᱟᱱ ᱨᱮᱦᱚᱸ ᱜᱟᱞᱢᱟᱨᱟᱣ ᱦᱩᱭᱩᱜᱼᱟ᱾ ᱦᱮᱸ ᱥᱮ ᱵᱟᱝ? ᱪᱮᱫ ᱢᱚᱝᱜᱚᱞ ᱵᱟᱹᱵᱩ? ᱮᱠᱫᱚᱢ, ᱮᱠᱫᱚᱢ, ᱮᱠᱫᱚᱢ᱾ ᱦᱮᱸ᱾ ᱞᱟᱹᱠᱛᱤ ᱠᱟᱱᱟ᱾ ᱟᱨ ᱛᱤᱱᱟᱹᱜ ᱟᱯᱮ ᱠᱩᱠᱞᱤ ᱯᱮ ᱨᱟᱠᱟᱵᱟ, ᱩᱱᱟᱹᱜ ᱜᱮ ᱟᱞᱮ ᱞᱮ ᱨᱟᱹᱥᱠᱟᱹᱜᱼᱟ ᱱᱟᱣᱟ ᱡᱤᱱᱤᱥ ᱯᱟᱸᱡᱟ ᱨᱮᱱᱟᱜ, ᱦᱮᱸ ᱥᱮ? ᱦᱮᱸ, ᱦᱮᱸ᱾ ᱟᱫᱚ ᱢᱮᱱᱟᱜ ᱫᱚ ᱢᱮᱱᱟᱜ ᱛᱟᱵᱚᱱᱟ ᱱᱤᱛᱚᱜ ᱡᱟᱦᱟᱸ ᱟᱞᱳᱪᱚᱱᱟᱜ ᱠᱟᱱᱟ, ᱡᱟᱦᱟᱸ ᱚᱱᱟ ᱫᱚ ᱫᱷᱚᱨᱢᱤᱭᱚ ᱡᱩᱠᱛᱤ ᱫᱷᱟᱨᱟᱛᱮ, ᱦᱮᱸ ᱥᱮ? ᱦᱳᱭ, ᱦᱳᱭ, ᱦᱮᱸ, ᱡᱚᱛᱚ ᱜᱮ, ᱢᱟᱱᱮ ᱟᱵᱚ ᱦᱚᱲ ᱦᱚᱯᱚᱱᱟᱜ ᱫᱷᱚᱨᱢᱚ, ᱫᱚᱨᱥᱚᱱ ᱡᱚᱛᱚ ᱜᱮ ᱜᱟᱞᱢᱟᱨᱟᱣ ᱛᱚᱨᱟ ᱦᱩᱭᱩᱜ ᱠᱟᱱᱟ᱾ ᱪᱮᱫᱟᱜ ᱥᱮ ᱧᱮᱞ ᱦᱩᱭ ᱠᱟᱱᱟ, ᱮᱴᱟᱜ ᱠᱚᱣᱟᱜ ᱦᱚᱸ ᱫᱷᱚᱨᱢᱚ ᱢᱮᱱᱟᱜᱼᱟ, ᱫᱚᱨᱥᱚᱱ ᱢᱮᱱᱟᱜᱼᱟ᱾ ᱡᱮᱢᱚᱱ ᱵᱩᱫᱽᱫᱷᱤᱥᱴ ᱫᱚ ᱫᱷᱚᱨᱢᱚ ᱠᱟᱱᱟ, ᱵᱩᱫᱽᱫᱷᱤᱥᱴ ᱨᱤᱞᱤᱡᱤᱭᱚᱱ, ᱠᱤᱱᱛᱩ ᱵᱩᱫᱽᱫᱷᱤᱥᱴ ᱯᱷᱤᱞᱳᱡᱚᱯᱷᱤ ᱦᱚᱸ ᱢᱮᱱᱟᱜᱼᱟ, ᱵᱩᱫᱽᱫᱷᱤᱥᱴ ᱤᱛᱷᱤᱠᱥ ᱦᱚᱸ ᱢᱮᱱᱟᱜᱼᱟ, ᱱᱚᱜᱼᱚ ᱱᱚᱝᱠᱟ ᱵᱷᱟᱵᱽᱛᱮ᱾ ᱚᱱᱟᱛᱮ ᱨᱮᱱᱮ ᱰᱮᱠᱟᱨᱴ ᱞᱟᱹᱭ ᱫᱟᱭ, ᱱᱚᱣᱟ ᱡᱟᱦᱟᱸ ᱜᱟᱞᱢᱟᱨᱟᱣ ᱥᱩᱯᱨᱤᱢ ᱜᱚᱰ ᱥᱮ ᱥᱳᱞ ᱨᱮᱱᱟᱜ ᱠᱟᱛᱷᱟ ᱡᱟᱦᱟᱸ ᱦᱮᱡ ᱠᱟᱱᱟ, ᱞᱟᱹᱭ ᱫᱟᱭ ᱱᱤᱛᱚᱜ ᱫᱷᱟᱹᱵᱤᱡ ᱛᱮ ᱡᱟ ᱟᱞᱳᱪᱚᱱᱟ ᱟᱠᱟᱱᱟ ᱥᱮ ᱥᱟᱫᱷᱟᱨᱚᱱ ᱦᱚᱲ ᱡᱟᱦᱟᱸ ᱠᱚ ᱟᱞᱳᱪᱚᱱᱟᱭᱮᱫᱟ, ᱚᱱᱟ ᱫᱚ ᱫᱷᱟᱨᱢᱤᱠ ᱡᱩᱠᱛᱤ ᱵᱮᱥ ᱛᱮ, ᱨᱤᱞᱤᱡᱤᱭᱟᱱ ᱵᱮᱥ ᱛᱮ, ᱠᱤᱱᱛᱩ ᱚᱱᱟᱜᱮ ᱟᱢ ᱡᱚᱠᱷᱚᱱ ᱯᱷᱤᱞᱳᱡᱚᱯᱷᱤᱠ ᱵᱮᱥ ᱮᱢ ᱟᱹᱜᱩᱭᱟ, ᱛᱚᱵᱮ ᱟᱢ ᱥᱴᱨᱚᱝ ᱵᱷᱟᱵ ᱛᱮᱢ ᱯᱨᱚᱢᱟᱱ ᱫᱟᱲᱮᱭᱟᱜᱼᱟ ᱚᱱᱟ ᱫᱚ᱾ ᱟᱨᱚ ᱱᱚᱰᱮ ᱢᱤᱫᱴᱤᱡ ᱤᱧ ᱞᱟᱹᱭ ᱛᱚᱨᱟ ᱟᱜ ᱨᱮᱜᱮ, ᱱᱚᱜᱼᱚᱭ ᱡᱮ ᱯᱷᱟᱫᱟᱨ ᱚᱯᱷ ᱢᱚᱰᱟᱨᱱ ᱯᱷᱤᱞᱳᱡᱚᱯᱷᱟᱨ ᱠᱚ ᱢᱮᱛᱟᱭ ᱠᱟᱱᱟ ᱨᱮᱱᱮ ᱰᱮᱠᱟᱨᱴ, ᱨᱚᱱᱮ ᱰᱮᱠᱟᱨᱴ, ᱦᱮᱸ ᱥᱮ? ᱦᱮᱸ᱾ ᱦᱮᱸ, ᱨᱮᱱᱮ ᱰᱮᱠᱟᱨᱴ, ᱨᱮᱱᱮ ᱰᱮᱠᱟᱨᱴ᱾ ᱯᱷᱚᱨᱟᱥᱤ, ᱦᱮᱸ, ᱯᱷᱚᱨᱟᱥᱤ ᱫᱟᱨᱥᱚᱱᱤᱠ ᱜᱮ ᱥᱮ? ᱦᱮᱸ, ᱦᱮᱸ᱾ ᱦᱮᱸ, ᱢᱩ ᱛᱮ ᱡᱟᱦᱟᱸ ᱟᱲᱟᱝᱚᱜ ᱠᱟᱱ, ᱦᱮᱸ᱾ ᱟᱫᱚ ᱱᱩᱭ ᱫᱚ ᱚᱱᱟ ᱦᱚᱛᱮᱡ ᱛᱮᱜᱮ ᱯᱷᱟᱫᱟᱨ ᱚᱯᱷ ᱢᱚᱰᱟᱨᱱ ᱯᱷᱤᱞᱳᱡᱚᱯᱷᱟᱨ ᱠᱚ ᱢᱮᱛᱟᱭ ᱠᱟᱱᱟ, ᱢᱟᱱᱮ ᱟᱫᱷᱩᱱᱤᱠ ᱫᱚᱨᱥᱚᱱ ᱨᱮᱱ ᱡᱚᱱᱚᱠ ᱠᱚ ᱢᱮᱛᱟᱭ ᱠᱟᱱᱟ᱾ ᱧᱮᱞ ᱢᱮ, ᱯᱟᱲᱦᱟᱣ ᱞᱮᱠᱷᱟᱡ ᱡᱚᱛᱚ ᱦᱚᱲ ᱜᱮᱵᱚᱱ ᱧᱟᱢᱟ ᱱᱟᱦᱟᱜ᱾ ᱚᱱᱮ ᱡᱮ ᱯᱟᱹᱦᱤᱞ ᱨᱮᱱ ᱫᱚ ᱪᱮᱫ ᱫᱷᱚᱨᱢᱚ ᱥᱚᱝᱜᱚᱴᱷᱚᱱ ᱥᱮ ᱫᱷᱚᱨᱢᱚ ᱵᱷᱤᱛᱛᱤᱠ ᱠᱚ ᱟᱞᱳᱪᱚᱱᱟᱭᱮᱫ ᱛᱟᱦᱮᱸᱫ, ᱱᱩᱭ ᱫᱚ ᱚᱸᱰᱮ ᱠᱷᱚᱡ ᱚᱰᱚᱠ ᱠᱟᱛᱮ ᱱᱟᱣᱟ ᱵᱷᱟᱵᱽᱛᱮ ᱩᱭᱦᱟᱹᱨ ᱵᱷᱟᱵᱽᱱᱟ ᱨᱮᱱᱟᱜ ᱰᱟᱦᱟᱨᱮ ᱵᱮᱱᱟᱣᱟᱫ ᱠᱚ ᱛᱟᱦᱮᱸᱫ᱾ ᱚᱱᱮ ᱡᱮ ᱥᱚᱝᱥᱚᱭ, ᱡᱟᱦᱟᱸ ᱛᱤᱱ ᱜᱷᱟᱹᱲᱤᱡ ᱤᱧ ᱥᱟᱹᱨᱤ ᱵᱟᱹᱧ ᱵᱩᱡᱽ, ᱥᱟᱹᱨᱤ ᱢᱮᱱᱛᱮ ᱵᱟᱹᱧ ᱵᱟᱰᱟᱭ, ᱩᱱ ᱦᱟᱹᱵᱤᱡ ᱚᱱᱟ ᱫᱚ ᱤᱧᱤᱧ ᱥᱚᱝᱥᱚᱭᱟ, ᱦᱤᱫᱤᱡ ᱤᱧ ᱫᱚᱦᱚᱭᱟ ᱚᱱᱟ ᱪᱮᱛᱟᱱ ᱨᱮ᱾ ᱦᱮᱸ, ᱱᱚᱜᱼᱚ ᱱᱚᱝᱠᱟ ᱠᱟᱛᱮ, ᱢᱟᱱᱮ, ᱱᱚᱜᱼᱚᱭ ᱡᱮ ᱪᱤᱱᱛᱟᱹ ᱵᱷᱟᱵᱽᱱᱟ ᱨᱮᱱᱟᱜ ᱢᱤᱫᱴᱤᱡ ᱱᱟᱣᱟ ᱰᱟᱦᱟᱨᱮ ᱵᱮᱱᱟᱣᱟᱫ ᱠᱚᱣᱟ ᱥᱮ, ᱚᱱᱟ ᱠᱷᱟᱹᱛᱤᱨ ᱜᱮ᱾ ᱟᱨ ᱩᱱᱤ ᱫᱚ ᱥᱟᱭᱮᱱᱴᱤᱥᱴ ᱮ ᱛᱟᱦᱮᱸ ᱠᱟᱱᱟ ᱛᱚ, ᱢᱮᱛᱷᱮᱢᱮᱴᱤᱥᱤᱭᱟᱱ ᱛᱟᱦᱮᱸ ᱠᱟᱱᱟᱭ᱾ ᱢᱮᱛᱷᱮᱢᱮᱴᱤᱥᱤᱭᱟᱱ ᱛᱟᱦᱮᱸ ᱠᱟᱱᱟᱭ᱾ ᱦᱮᱸ, ᱚᱱᱠᱟ ᱢᱮᱛᱷᱮᱢᱮᱴᱤᱥᱤᱭᱟᱱ ᱡᱮᱦᱮᱛᱩ ᱢᱤᱫᱴᱤᱡ ᱥᱟᱣᱩᱱᱰ ᱥᱮ ᱢᱤᱫᱴᱤᱡ ᱠᱮᱴᱮᱡ ᱡᱩᱠᱛᱤ ᱛᱟᱞᱟᱨᱮ, ᱠᱮᱴᱮᱡ ᱵᱷᱤᱛᱛᱤ ᱛᱟᱞᱟᱨᱮ, ᱵᱷᱤᱛ ᱪᱮᱛᱟᱱ ᱨᱮ ᱛᱤᱸᱜᱩ ᱠᱮᱴᱮᱡ ᱟᱠᱟᱱᱟ, ᱚᱱᱠᱟᱜᱮ ᱫᱚᱨᱥᱚᱱᱮ ᱛᱤᱸᱜᱩ ᱠᱮᱴᱮᱡᱟ ᱢᱮᱱᱛᱮ᱾ ᱚᱱᱟ ᱠᱚ ᱠᱟᱨᱚᱱ ᱢᱮᱱᱟᱜᱼᱟ, ᱟᱨᱚ ᱢᱮᱱᱟᱜᱼᱟ, ᱢᱤᱫᱴᱤᱡ ᱤᱧ ᱞᱟᱹᱭ ᱠᱮᱫ ᱛᱟᱞᱟᱝᱟ, ᱚᱱᱟ ᱦᱚᱛᱮᱡ ᱛᱮ ᱡᱚᱱᱚᱠ ᱠᱚ ᱢᱮᱛᱟᱭ ᱠᱟᱱᱟ᱾ ᱟᱫᱚ ᱟᱢ ᱦᱚᱸ ᱚᱱᱟ ᱫᱷᱟᱨᱟ ᱠᱟᱹᱴᱤᱡ ᱮᱢ ᱞᱟᱹᱭ ᱠᱮᱫ ᱛᱟᱞᱟᱝ ᱛᱮ ᱱᱚᱣᱟ ᱠᱟᱛᱷᱟᱧ ᱡᱩᱴᱤᱡ ᱟᱹᱫᱟᱹᱧ᱾ ᱟᱫᱚ ᱱᱚᱰᱮ ᱟᱨ ᱠᱟᱹᱴᱤᱡ ᱤᱧ ᱡᱩᱴᱤᱡ ᱟᱨ ᱜᱮ᱾ ᱫᱮᱠᱟᱛ ᱡᱟᱦᱟᱸ ᱞᱮᱠᱟ ᱟᱵᱚ ᱞᱟᱹᱭ ᱠᱟᱫᱟᱭ, ᱪᱟᱸᱫᱚ ᱵᱚᱸᱜᱟ ᱢᱮᱱᱟᱭᱟ ᱟᱵᱚᱣᱟᱜ ᱦᱤᱥᱟᱹᱵ ᱛᱮᱫᱚ᱾ ᱦᱮᱸ᱾ ᱪᱟᱸᱫᱚ ᱵᱚᱸᱜᱟ ᱜᱮ ᱡᱚᱲᱚ ᱟᱨ ᱡᱟᱦᱟᱸ ᱫᱚ ᱢᱚᱱ ᱟᱨ ᱡᱚᱲᱚ, ᱦᱮᱸ ᱥᱮ ᱵᱟᱝ? ᱢᱟᱭᱤᱱᱰ ᱮᱱᱰ ᱢᱮᱴᱟᱨ ᱮ ᱛᱳᱭᱨᱤ ᱟᱠᱟᱫ ᱫᱚ, ᱱᱚᱣᱟ ᱫᱚ ᱠᱨᱤᱭᱮᱴᱮᱰ ᱥᱟᱵᱥᱴᱮᱱᱥ ᱠᱟᱱᱟ, ᱢᱟᱱᱮ ᱫᱨᱚᱵᱽᱵᱚ ᱠᱟᱱ ᱜᱮᱭᱟ, ᱢᱮᱱᱠᱷᱟᱱ ᱚᱱᱟ ᱫᱚ ᱪᱟᱸᱫᱚ ᱵᱚᱸᱜᱟ ᱥᱨᱤᱥᱴᱤ, ᱥᱚᱨᱤ, ᱟᱵᱚ ᱚᱸᱰᱮ ᱫᱚ ᱜᱚᱰ, ᱤᱥᱥᱚᱨᱮ ᱥᱨᱤᱥᱴᱤ ᱠᱟᱫᱟ, ᱦᱮᱸ? ᱦᱮᱸ, ᱦᱮᱸ᱾ ᱛᱟᱦᱞᱮ ᱚᱱᱟ ᱥᱮᱫ ᱛᱮᱦᱚᱸ ᱟᱵᱚᱣᱟᱜ ᱜᱟᱞᱢᱟᱨᱟᱣ ᱥᱮᱱ ᱫᱟᱲᱮᱭᱟᱜᱼᱟ᱾ ᱥᱯᱤᱱᱳᱡᱟᱦᱟᱜ ᱠᱟᱛᱷᱟᱢ ᱟᱹᱜᱩ ᱠᱮᱫ ᱛᱟᱞᱟᱝᱟ, ᱩᱱᱤᱭᱟᱜ ᱥᱮᱫ ᱛᱮᱦᱚᱸ ᱜᱟᱞᱢᱟᱨᱟᱣ ᱪᱟᱞᱟᱜᱼᱟ᱾ ᱞᱟᱭᱵᱱᱤᱡᱽ ᱫᱟᱨᱥᱚᱱᱤᱠ, ᱩᱱᱤᱭᱟᱜ ᱛᱮᱦᱚᱸ ᱜᱟᱞᱢᱟᱨᱟᱣ ᱪᱟᱞᱟᱜᱼᱟ᱾ ᱡᱟᱦᱟᱸ ᱴᱷᱮᱡ ᱜᱮᱢ ᱤᱫᱤ, ᱡᱚᱛᱚ ᱥᱮᱫ ᱛᱮᱜᱮ᱾ ᱱᱚᱜᱼᱚᱭ ᱱᱚᱰᱮ ᱯᱞᱮᱴᱳᱣᱟᱜ ᱤᱧ ᱞᱟᱹᱭᱟᱫ ᱢᱮᱭᱟ, ᱯᱞᱮᱴᱳ, ᱱᱩᱭᱟᱜ ᱛᱮᱦᱚᱸ ᱟᱵᱚᱣᱟᱜ ᱨᱮ ᱜᱟᱞᱢᱟᱨᱟᱣ ᱪᱟᱞᱟᱜᱼᱟ, ᱢᱟᱱᱮ ᱩᱱᱤᱭᱟᱜ ᱫᱨᱤᱥᱴᱤᱵᱷᱚᱝᱜᱤ ᱠᱷᱚᱱᱟᱜ ᱟᱵᱚᱣᱟᱜ ᱫᱨᱤᱥᱴᱤᱵᱷᱚᱝᱜᱤ, ᱢᱟᱱᱮ ᱛᱩᱞᱟᱹᱡᱚᱠᱷᱟ ᱠᱟᱛᱮ᱾ ᱦᱮᱸ, ᱦᱮᱸ᱾ ᱦᱮᱸ, ᱟᱨ ᱵᱟᱹᱠᱤ ᱢᱟ ᱡᱟᱦᱟᱸ ᱛᱤᱱᱟᱹᱜ ᱵᱷᱟᱨᱚᱛᱤᱭᱚ ᱫᱚᱨᱥᱚᱱ ᱱᱚ ᱜᱚᱴᱟᱝ ᱢᱮᱱᱟᱜ ᱠᱚᱣᱟ, ᱪᱟᱨᱵᱟᱠ, ᱵᱩᱫᱽᱫᱷᱚ, ᱡᱚᱭᱱᱚ, ᱱᱩᱠᱩ ᱯᱮᱭᱟ ᱠᱚ ᱛᱟᱦᱮᱸᱭᱮᱱᱟ᱾ ᱦᱮᱸ᱾ ᱦᱮᱸ, ᱢᱟᱱᱮ ᱟᱥᱛᱤᱠ ᱠᱚ ᱢᱮᱛᱟ ᱠᱚ ᱠᱟᱱᱟ, ᱫᱷᱚᱨᱚᱢ ᱥᱮ ᱱᱚᱣᱟ ᱵᱮᱫ ᱡᱟᱦᱟᱸᱭ ᱵᱟᱠᱚ ᱵᱟᱛᱟᱣ ᱟᱠᱟᱫ ᱱᱩᱠᱩ ᱯᱮᱭᱟ, ᱟᱨ ᱡᱟᱦᱟᱸᱭ ᱵᱮᱫ ᱠᱚ ᱵᱟᱛᱟᱣ ᱟᱠᱟᱫᱟ, ᱩᱱᱠᱩ ᱫᱚ ᱩᱱᱠᱩ ᱛᱩᱨᱩᱭ ᱜᱚᱴᱟᱝ ᱱᱮᱭ ᱵᱳᱭᱥᱮᱥᱤᱠ, ᱱᱮᱭ ᱫᱚᱨᱥᱚᱱ, ᱵᱳᱭᱥᱮᱥᱤᱠ ᱫᱚᱨᱥᱚᱱ, ᱥᱟᱝᱠᱷᱚ ᱫᱚᱨᱥᱚᱱ, ᱡᱳᱜᱽ ᱫᱚᱨᱥᱚᱱ, ᱢᱤᱢᱟᱝᱥᱟ ᱫᱚᱨᱥᱚᱱ ᱟᱨ ᱵᱮᱫᱟᱱᱛᱚ ᱫᱚᱨᱥᱚᱱ, ᱦᱮᱸ ᱥᱮ, ᱱᱩᱠᱩ ᱛᱩᱨᱩᱭ ᱜᱚᱴᱟᱝ᱾ ᱮᱨᱯᱚᱨ ᱟᱵᱚᱣᱟᱜ ᱫᱚᱨᱥᱚᱱ ᱫᱚ ᱥᱮ ᱟᱵᱚᱣᱟᱜ ᱡᱤᱭᱚᱱ ᱫᱚ ᱡᱚᱛᱚ ᱦᱚᱲ ᱥᱮᱫ ᱛᱮᱜᱮ ᱟᱢᱮᱢ ᱯᱟᱸᱡᱟ ᱧᱟᱢᱟ᱾ ᱢᱟᱱᱮ ᱟᱵᱚᱣᱟᱜ ᱡᱟᱦᱟᱸ ᱢᱮᱱᱟᱜᱼᱟ, ᱩᱱᱠᱩ ᱫᱚ ᱚᱱᱟ ᱡᱤᱱᱤᱥ ᱠᱚᱫᱚ ᱪᱟᱨᱵᱟᱠ ᱫᱚᱨᱥᱚᱱ ᱨᱮᱦᱚᱸᱢ ᱧᱟᱢᱟ᱾ ᱟᱵᱚᱣᱟᱜ ᱡᱟᱦᱟᱸ ᱢᱮᱱᱟᱜᱼᱟ, ᱚᱱᱟ ᱠᱚᱫᱚ ᱡᱚᱭᱱᱚ ᱫᱚᱨᱥᱚᱱ ᱨᱮᱦᱚᱸᱢ ᱧᱟᱢᱟ᱾ ᱟᱵᱚᱣᱟᱜ ᱡᱟᱦᱟᱸ ᱠᱚ ᱢᱮᱱᱟᱜᱼᱟ, ᱵᱩᱫᱽᱫᱷᱚ ᱫᱚᱨᱥᱚᱱ ᱨᱮᱦᱚᱸᱢ ᱧᱟᱢᱟ᱾ ᱟᱵᱚᱣᱟᱜ ᱡᱟᱦᱟᱸ ᱢᱮᱱᱟᱜᱼᱟ, ᱟᱵᱚᱣᱟᱜ, ᱦᱮᱸ ᱥᱮ? ᱢᱟᱱᱮ ᱱᱚᱣᱟ ᱞᱟᱹᱭ ᱜᱟᱱᱚᱜᱼᱟ, ᱢᱟᱱᱮ ᱡᱩᱫᱤ ᱠᱚ ᱜᱟᱞᱚᱪᱟ ᱥᱟᱹᱲᱭᱟᱹᱨ ᱛᱟᱞᱟᱛᱮ, ᱟᱵᱚᱣᱟᱜ ᱥᱟᱹᱲᱭᱟᱹᱨ, ᱛᱟᱦᱞᱮ ᱢᱤᱫ ᱫᱤᱱ ᱦᱤᱞᱳᱜ ᱦᱚᱭᱛᱳ ᱢᱟᱫᱟᱨ ᱚᱯᱷ ᱯᱷᱤᱞᱳᱡᱚᱯᱷᱤ ᱫᱚᱭ ᱟᱵᱚᱣᱟᱜ ᱥᱟᱹᱲᱭᱟᱹᱨ ᱦᱤᱥᱟᱹᱵ ᱛᱮᱜᱮ ᱛᱮᱭᱟᱨᱚᱜᱼᱟᱭ ᱦᱚᱭᱛᱳ᱾ ᱟᱫᱚ ᱚᱱᱟ ᱫᱚ ᱵᱟᱠᱚ ᱥᱤᱠᱟᱹᱨ ᱛᱟᱵᱚᱱᱟ, ᱵᱟᱠᱚ ᱤᱭᱟᱹᱭᱟ, ᱛᱚᱵᱮ ᱟᱵᱚᱣᱟᱜ ᱯᱨᱚᱠᱟᱥ ᱨᱮᱱᱟᱜ ᱵᱚᱱ ᱪᱮᱥᱴᱟᱭᱟ᱾ ᱦᱚᱭᱛᱳ ᱜᱤᱫᱽᱨᱟᱹ ᱜᱮᱭᱟ ᱵᱚᱱ, ᱱᱤᱛᱚᱜ ᱫᱚ ᱚᱞᱚᱜ ᱯᱟᱲᱦᱟᱜ ᱡᱤᱭᱚᱱ ᱨᱮᱜᱮ ᱢᱮᱱᱟᱜ ᱵᱚᱱᱟ, ᱪᱮᱫ ᱟᱨ ᱵᱚᱱ ᱪᱤᱠᱟᱹ ᱫᱟᱲᱮᱭᱟᱜᱼᱟ, ᱦᱮᱸ ᱥᱮ ᱵᱟᱝ? ᱡᱟᱭᱦᱳᱠ, ᱚᱞ ᱯᱟᱲᱦᱟᱣ ᱠᱟᱛᱮ ᱱᱤᱭᱟᱹ ᱜᱟᱱ ᱵᱩᱡᱩᱜ ᱠᱟᱱᱟ᱾ ᱢᱟᱱᱮ ᱡᱟᱦᱟᱸ ᱥᱮᱫ ᱜᱮᱢ ᱪᱟᱞᱟᱜ, ᱱᱚᱣᱟ ᱠᱚᱫᱚ ᱟᱵᱚᱣᱟᱜ ᱵᱷᱤᱛᱤᱨ ᱨᱮᱦᱚᱸ ᱢᱮᱱᱟᱜᱼᱟ, ᱦᱮᱸ᱾ ᱛᱟᱨ ᱢᱟᱱᱮ ᱮᱭ ᱱᱚᱭ ᱡᱟᱦᱟᱸᱭ ᱠᱚ ᱡᱩᱠᱛᱤ ᱫᱟᱲᱮᱭᱟᱜᱼᱟ ᱡᱮ ᱦᱮᱸ, ᱩᱱᱠᱩ ᱪᱷᱟᱹᱛᱤᱠ ᱠᱚᱣᱟᱜ ᱟᱞᱮᱭᱟᱜ ᱧᱮᱞ ᱠᱟᱛᱮ ᱟᱯᱮ ᱴᱷᱮᱡ ᱯᱮ ᱤᱫᱤ ᱠᱟᱫᱟ, ᱚᱱᱠᱟ ᱠᱟᱛᱷᱟ ᱫᱚ ᱵᱟᱝ ᱠᱟᱱᱟ᱾ ᱵᱟᱝ ᱦᱩᱭ ᱫᱟᱲᱮᱭᱟᱜᱼᱟ᱾ ᱟᱪᱪᱷᱟ᱾ ᱴᱷᱤᱠ ᱜᱮᱭᱟ ᱛᱟᱦᱞᱮ, ᱛᱮᱦᱮᱧ ᱫᱚ᱾ ᱦᱮᱸ, ᱛᱮᱦᱮᱧ ᱫᱚ ᱴᱷᱤᱠ ᱜᱮᱭᱟ, ᱟᱨ ᱚᱱᱠᱟ ᱥᱚᱢᱚᱭ ᱠᱚ ᱛᱟᱦᱮᱱ ᱠᱷᱟᱱ᱾ ᱟᱨᱚ ᱨᱚᱯᱚᱲ ᱦᱩᱭᱩᱜᱼᱟ᱾ ᱦᱳᱭ, ᱦᱳᱭ᱾ ᱟᱹᱰᱤ ᱜᱮᱞᱟᱝ ᱨᱚᱯᱚᱲ ᱮᱱᱟ, 1.5 ᱜᱷᱚᱱᱴᱟ᱾ ᱦᱮᱸ ᱛᱚ ᱢᱟ, ᱴᱷᱤᱠ ᱜᱮᱭᱟ᱾ ᱟᱪᱪᱷᱟ᱾